ᱵᱮᱭᱟᱡᱽ ᱵᱟᱝᱠᱷᱟᱱ ᱫᱚ ᱥᱚᱨᱚᱞ ᱥᱩᱫ ᱦᱚᱸ ᱛᱟᱦᱮᱸ ᱠᱟᱱᱟ᱾ ᱦᱮᱸ ᱪᱮ? ᱴᱳᱴᱟᱞ ᱥᱩᱫ ᱦᱚᱸ ᱰᱤᱵᱷᱟᱭᱰᱮᱰ ᱵᱟᱭ ᱢᱤᱫ ᱥᱮᱨᱢᱟ ᱨᱮᱭᱟᱜ ᱥᱩᱫ is equal to time. ᱪᱮ ᱵᱟᱝᱟ? ᱴᱟᱭᱤᱢ᱾ ᱛᱚ ᱵᱤᱱᱟᱹ ᱯᱷᱚᱨᱢᱩᱞᱟ ᱠᱚ ᱚᱰᱚᱠ ᱫᱟᱲᱮᱭᱟᱜᱼᱟ᱾ ᱯᱷᱚᱨᱢᱩᱞᱟ ᱛᱮ ᱨᱮᱦᱚᱸ ᱠᱚ ᱜᱟᱱ ᱜᱮᱭᱟ, ᱮᱱᱟᱝ ᱡᱟᱦᱟᱸ ᱦᱩᱭ ᱞᱮᱱᱟ ᱚᱱᱠᱟ ᱜᱮ᱾ ᱪᱮ ᱵᱟᱝ ᱛᱮ? ᱦᱮᱸ? ᱮᱱᱠᱷᱟᱱ ᱣᱤᱫᱟᱣᱩᱴ ᱤᱭᱩᱡᱤᱝ ᱯᱷᱚᱨᱢᱩᱞᱟ, ᱟᱨ ᱢᱤᱫᱴᱮᱱ ᱠᱚᱥᱪᱮᱱ ᱞᱟᱹᱭ ᱢᱮ, ᱵᱤᱱᱟᱹ ᱯᱷᱚᱨᱢᱩᱞᱟ ᱛᱮ, ᱦᱮᱸ ᱡᱮ? ᱵᱤᱱᱟᱹ ᱯᱷᱚᱨᱢᱩᱞᱟ᱾ ᱱᱚᱣᱟ ᱵᱩᱡᱷᱟᱹᱣ ᱮᱱᱟ ᱪᱮ ᱵᱟᱝᱟ? ᱦᱳᱭ ᱥᱟᱨ᱾ ᱴᱷᱤᱠ ᱜᱮᱭᱟ? ᱚᱱᱠᱟ ᱜᱮ ᱵᱤᱱᱟᱹ ᱯᱷᱚᱨᱢᱩᱞᱟ ᱛᱮ ᱞᱟᱹᱭ ᱢᱟ ᱪᱮᱫ ᱞᱮᱠᱟ ᱵᱚᱱ ᱚᱰᱚᱠ ᱠᱮᱭᱟ, ᱦᱮᱸ ᱡᱮ? ᱡᱟᱦᱟᱸ ᱨᱮ ᱥᱤᱢᱯᱚᱞ ᱥᱤᱢᱯᱚᱞ ᱠᱚᱥᱪᱮᱱ ᱠᱚ ᱦᱤᱡᱩᱜᱼᱟ, ᱩᱱ ᱫᱚ ᱯᱷᱚᱨᱢᱩᱞᱟ ᱵᱤᱱᱟᱹ ᱤᱭᱟᱹ ᱠᱟᱛᱮ ᱨᱮᱦᱚᱸ ᱚᱱᱠᱟ ᱚᱰᱚᱠ ᱫᱟᱲᱮᱭᱟᱜᱼᱟ᱾ ᱦᱮᱸ ᱪᱮ? ᱟᱨ ᱢᱤᱫᱴᱮᱱ ᱚᱞᱟ, ᱞᱟᱹᱭ ᱢᱟ ᱛᱟᱵᱚ᱾ How many years? 3000 ᱴᱟᱠᱟ ᱨᱮᱭᱟᱜ 5%᱾ ᱟᱪᱪᱷᱟ, ᱯᱨᱤᱱᱥᱤᱯᱟᱞ 3, 5% ᱟᱨ 600᱾ ᱟᱨ ᱯᱨᱤᱱᱥᱤᱯᱟᱞ ᱦᱩᱭᱱᱟ 3000᱾ ᱟᱨ ᱪᱮᱫ ᱚᱞ ᱠᱮᱜᱼᱟ? 3000, 5 ᱟᱨ 600᱾ ᱟᱨ ᱤᱱᱴᱟᱨᱮᱥᱴ ᱦᱩᱭᱱᱟ ᱛᱟᱵᱚ 600 ᱴᱟᱠᱟ, ᱟᱨ ᱨᱮᱴ ᱚᱯᱷ ᱤᱱᱴᱟᱨᱮᱥᱴ ᱦᱩᱭ ᱛᱟᱵᱚ 5 ᱴᱟᱠᱟ᱾ ᱨᱮᱴ ᱚᱯᱷ ᱤᱱᱴᱟᱨᱮᱥᱴ ᱦᱩᱭᱱᱟ 5%᱾ ᱨᱮᱴ ᱚᱯᱷ ᱤᱱᱴᱟᱨᱮᱥᱴ ᱛᱟᱵᱚ, ᱱᱚᱣᱟ ᱫᱚ 3000, ᱦᱮᱸ ᱥᱮ? ᱢᱩᱞᱫᱷᱚᱱ ᱛᱟᱵᱚ ᱫᱚ 3000, ᱨᱮᱴ ᱚᱯᱷ ᱤᱱᱴᱟᱨᱮᱥᱴ ᱛᱟᱵᱚ ᱫᱚ 5% ᱟᱨ ᱴᱳᱴᱟᱞ ᱤᱱᱴᱟᱨᱮᱥᱴ ᱠᱟᱱᱟ᱾ ᱛᱤᱱᱟᱹᱜ ᱥᱮᱨᱢᱟ ᱨᱮᱭᱟᱜ ᱠᱟᱱ ᱪᱚ ᱵᱟᱵᱚ ᱵᱟᱲᱟᱭᱟ, ᱚᱱᱟ ᱵᱚ ᱚᱰᱚᱠᱟ, ᱛᱤᱱᱟᱹᱜ ᱥᱮᱨᱢᱟ ᱨᱮᱭᱟᱜ᱾ ᱪᱮᱫ ᱞᱮᱠᱟ ᱜᱮ ᱟᱵᱚ ᱮᱱᱟᱝ ᱩᱭᱦᱟᱹᱨ ᱢᱟᱥᱮ, ᱪᱮᱫ ᱞᱮᱠᱟ ᱜᱮ ᱯᱷᱟᱥᱴ ᱥᱴᱮᱯ ᱛᱟᱵᱚ ᱪᱮᱫ ᱛᱟᱦᱮᱸ ᱠᱟᱱᱟ? 4 ᱥᱟᱞ᱾ ᱦᱮᱸ? 4 ᱥᱟᱞ᱾ ᱦᱮᱸ, ᱪᱮᱫ ᱞᱮᱠᱟ ᱢᱟᱥᱮ ᱥᱴᱮᱯ, ᱵᱤᱱᱟᱹ ᱯᱷᱚᱨᱢᱩᱞᱟ ᱨᱮ ᱪᱮᱫ ᱞᱮᱠᱟ ᱟᱵᱚ? ᱢᱟᱲᱟᱝ ᱫᱚ ᱪᱮᱫ ᱵᱚ ᱪᱮᱠᱟᱭᱟ? ᱢᱤᱫ ᱥᱮᱨᱢᱟ ᱨᱮ ᱥᱩᱫ ᱵᱚ ᱚᱰᱚᱠᱟ᱾ ᱩᱭᱦᱟᱹᱨ ᱢᱟᱥᱮ, ᱢᱤᱫ ᱥᱮᱨᱢᱟ ᱨᱮ ᱛᱤᱱᱟᱹᱜ ᱦᱩᱭᱩᱜ ᱠᱟᱱᱟ? 5% ᱠᱟᱛᱮ 3000 ᱴᱟᱠᱟ ᱨᱮ ᱛᱤᱱᱟᱹᱜ ᱥᱩᱫ ᱦᱩᱭᱩᱜᱼᱟ? 1500᱾ ᱦᱮᱸ? 1500? 150᱾ 150, ᱦᱮᱸ ᱪᱮ? 300 ᱴᱟᱠᱟ, 150, ᱦᱳᱭ᱾ 30ᱴᱤ 100 ᱢᱮᱱᱟᱜᱼᱟ ᱛᱚ? 30ᱴᱤ 100 ᱢᱮᱱᱟᱜᱼᱟ, 30ᱴᱤ 5, ᱦᱮᱸ ᱪᱮ? 30ᱴᱤ 5, ᱢᱤᱫ ᱥᱮᱨᱢᱟ ᱨᱮᱭᱟᱜ, 1 ᱤᱭᱟᱨ ᱨᱮᱭᱟᱜ ᱤᱱᱴᱟᱨᱮᱥᱴ ᱛᱤᱱᱟᱹᱜ ᱦᱩᱭᱩᱜᱼᱟ? ᱤᱱᱴᱟᱨᱮᱥᱴ ᱯᱷᱚᱨ 1 ᱤᱭᱟᱨ, ᱦᱮᱸ ᱪᱮ? Interest for 1 year is equal to ᱛᱟᱵᱚ ᱦᱩᱭᱱᱟ ᱛᱤᱱᱟᱹᱜ ᱱᱟ? 150 ᱴᱟᱠᱟ, ᱦᱮᱸ ᱪᱮ? 150 ᱴᱟᱠᱟ᱾ ᱱᱚᱣᱟ ᱫᱚ ᱢᱤᱫ ᱥᱮᱨᱢᱟ ᱨᱮᱭᱟᱜ ᱠᱟᱱᱟ᱾ ᱛᱤᱱᱟᱹᱜ ᱥᱮᱨᱢᱟ? ᱡᱚᱢᱟ ᱨᱮᱭᱟᱜ 650, 600 ᱴᱟᱠᱟ ᱦᱩᱭᱩᱜᱼᱟ, ᱚᱱᱟ ᱫᱚ ᱪᱤᱠᱟᱹ? ᱪᱮᱫ ᱞᱮᱠᱟ ᱚᱰᱚᱠ? ᱥᱤᱢᱯᱚᱞ, ᱦᱮᱸ ᱪᱮ? ᱪᱮᱫ ᱠᱚ ᱪᱤᱠᱟᱹᱭᱟ? ᱢᱤᱫ ᱥᱮᱨᱢᱟ ᱨᱮ 150 ᱴᱟᱠᱟᱧ ᱧᱟᱢᱮᱜᱼᱟ, ᱛᱤᱱᱟᱹᱜ ᱥᱮᱨᱢᱟ ᱨᱮ 600 ᱴᱟᱠᱟᱧ ᱧᱟᱢᱟ? ᱪᱤᱠᱟᱹᱭᱟ ᱵᱚ ᱚᱱᱟ ᱜᱚᱱᱤᱛ? ᱪᱮᱫ ᱠᱚ ᱪᱤᱠᱟᱹᱭᱟ? ᱪᱤᱠᱟᱹᱭᱟ ᱵᱚ? 600 divided by 150, 600 divided by 150, ᱦᱮᱸ? ᱮᱱᱟᱝ ᱡᱟᱦᱟᱸ ᱢᱮᱱ ᱞᱮᱜᱼᱟ, ᱤᱱᱟᱹ ᱦᱩᱭᱱᱟ 4 ᱤᱭᱟᱨᱥ, ᱦᱮᱸ ᱪᱮ? 4 ᱤᱭᱟᱨᱥ᱾ ᱚᱱᱟ ᱯᱷᱚᱨᱢᱩᱞᱟ ᱦᱚᱸ ᱵᱚ ᱤᱭᱩᱡᱽ ᱫᱟᱲᱮᱭᱟᱜ ᱜᱮᱭᱟ, ᱚᱱᱟᱛᱮ ᱯᱷᱚᱨᱢᱩᱞᱟ ᱢᱮᱛᱷᱚᱰ ᱫᱚ ᱵᱟᱹᱧ ᱞᱟᱹᱭᱮᱫ ᱛᱟᱵᱚᱱᱟ, ᱦᱮᱸ ᱪᱮ? ᱢᱟᱱᱮ ᱱᱚᱝᱠᱟ ᱤᱭᱟᱹ ᱠᱟᱛᱮ ᱦᱚᱸ ᱵᱚ ᱚᱰᱚᱠ ᱫᱟᱲᱮᱭᱟᱜᱼᱟ ᱣᱤᱫᱟᱣᱩᱴ ᱤᱭᱩᱡᱤᱝ ᱯᱷᱚᱨᱢᱩᱞᱟ᱾ ᱡᱩᱫᱤ ᱛᱟᱵᱚ ᱟᱵᱚ ᱯᱷᱟᱱᱰᱟᱢᱮᱱᱴᱟᱞ ᱠᱞᱤᱭᱟᱨ ᱛᱟᱦᱮᱱᱟ, ᱯᱷᱟᱱᱰᱟᱢᱮᱱᱴᱟᱞ ᱠᱞᱤᱭᱟᱨ ᱛᱟᱦᱮᱱᱟ, ᱮᱱᱠᱷᱟᱱ ᱫᱚ ᱱᱟᱦᱟᱜ ᱵᱤᱱᱟᱹ ᱯᱷᱚᱨᱢᱩᱞᱟ ᱛᱮᱦᱚᱸ ᱵᱚ ᱚᱰᱚᱠ ᱫᱟᱲᱮᱭᱟᱜᱼᱟ᱾ ᱡᱮᱢᱚᱱ ᱛᱮ? ᱴᱷᱤᱠ? ᱡᱮ ᱵᱟᱝᱟ, ᱱᱚᱰᱮ ᱫᱚ ᱛᱤᱱᱟᱹᱜ ᱜᱟᱱ ᱞᱮᱠᱟ ᱫᱚ ᱵᱟᱵᱚ ᱵᱩᱡᱷᱟᱹᱣ ᱫᱟᱲᱮᱭᱟᱜ ᱠᱟᱱᱟ᱾ ᱟᱵᱚ ᱯᱷᱚᱨᱢᱩᱞᱟ ᱤᱭᱩᱡᱽ ᱴᱩ ᱜᱮᱭᱟ ᱵᱚ, ᱟᱹᱰᱤ ᱜᱟᱱ ᱰᱤᱯᱮᱱᱰᱮᱱᱥᱤ ᱢᱮᱱᱟᱜ ᱵᱚᱱᱟ᱾ ᱵᱟᱴ ᱤᱧᱟᱹᱜ ᱢᱮᱱ ᱨᱮᱭᱟᱜ ᱠᱟᱛᱷᱟ ᱫᱚ, ᱱᱚᱣᱟ ᱫᱚ ᱮᱨᱤᱛᱷᱢᱮᱴᱤᱠᱥ ᱠᱟᱱᱟ, ᱦᱮᱸ ᱪᱮ? ᱟᱨ ᱱᱚᱣᱟ ᱫᱚ ᱵᱤᱱᱟᱹ ᱯᱷᱚᱨᱢᱩᱞᱟ ᱤᱭᱩᱡᱽ ᱠᱟᱛᱮ ᱵᱚ ᱤᱭᱟᱹ ᱠᱷᱟᱱ ᱫᱚ, ᱤᱧᱟᱹᱜ ᱢᱮᱱ ᱫᱚ ᱡᱟᱦᱟᱸ ᱨᱮᱱᱟᱜ ᱯᱷᱨᱟᱠᱥᱚᱱ ᱠᱚ ᱵᱟᱭ ᱛᱟᱦᱮᱱᱟ, ᱵᱷᱚᱜᱽᱱᱟᱝᱥᱚ ᱠᱚ ᱵᱟᱭ ᱛᱟᱦᱮᱱᱟ, ᱚᱸᱰᱮ ᱫᱚ ᱵᱤᱱᱟᱹ ᱯᱷᱚᱨᱢᱩᱞᱟ ᱠᱚᱛᱮ ᱦᱚᱸ ᱟᱹᱰᱤ ᱞᱚᱜᱚᱱ ᱚᱰᱚᱠ ᱫᱟᱲᱮᱭᱟᱜᱼᱟ, ᱟᱹᱰᱤ ᱞᱚᱜᱚᱱ ᱚᱰᱚᱠ ᱫᱟᱲᱮᱭᱟᱜᱼᱟ᱾ ᱚᱱᱟᱛᱮ ᱱᱟᱜ ᱚᱱᱟ ᱨᱮᱱᱟᱜ ᱮᱢᱯᱷᱟᱥᱟᱭᱤᱡᱽ ᱤᱧ ᱮᱢ ᱮᱫᱟ, ᱦᱮᱸ ᱪᱮ? ᱟᱨ ᱠᱚᱱᱥᱮᱯᱴ ᱠᱞᱤᱭᱟᱨᱚᱜ ᱠᱟᱱᱟ ᱵᱚ, ᱦᱮᱸ ᱪᱮ? ᱠᱚᱱᱥᱮᱯᱴ ᱵᱚ ᱠᱞᱤᱭᱟᱨᱚᱜ ᱢᱟ, ᱪᱮᱫ ᱞᱮᱠᱟ ᱱᱚᱣᱟ ᱵᱚ ᱚᱰᱚᱠ ᱮᱫᱟ, ᱦᱮᱸ ᱪᱮ? ᱥᱟᱨ, ᱨᱤᱯᱤᱴ ᱥᱟᱨ, ᱟᱨ ᱫᱚᱦᱲᱟ ᱢᱤᱫ ᱫᱷᱟᱣ᱾ ᱦᱮᱸ? ᱟᱨ ᱫᱚᱦᱲᱟ ᱨᱤᱯᱤᱴ ᱦᱩᱭᱩᱜᱼᱟ᱾ ᱳᱠᱮ, ᱪᱚᱞᱚ, ᱠᱩᱞᱤᱭᱮᱫ ᱢᱮᱭᱟᱹᱧ, ᱤᱧ ᱢᱤᱫ ᱥᱮᱨᱢᱟ ᱨᱮ 20 ᱴᱟᱠᱟᱧ ᱧᱟᱢᱮᱜᱼᱟ, ᱛᱤᱱᱟᱹᱜ ᱥᱮᱨᱢᱟ ᱨᱮ 80 ᱴᱟᱠᱟᱧ ᱧᱟᱢᱟ? ᱠᱷᱟᱹᱞᱤ ᱤᱱᱠᱟᱹ ᱛᱮᱜᱮ ᱡᱚᱵᱟᱵ ᱤᱢᱟᱹᱧ ᱢᱮᱥᱮ᱾ ᱢᱤᱫ ᱥᱮᱨᱢᱟ ᱨᱮ ᱡᱩᱫᱤ 20 ᱴᱟᱠᱟᱧ ᱧᱟᱢᱟ, ᱛᱤᱱᱟᱹᱜ ᱥᱮᱨᱢᱟ ᱨᱮ 80 ᱴᱟᱠᱟᱧ ᱧᱟᱢᱟ? ᱟᱨ ᱫᱚᱦᱲᱟ ᱵᱟᱹᱞᱤᱧ ᱟᱸᱡᱚᱢ ᱴᱷᱤᱠ ᱠᱟᱫᱟ᱾ ᱢᱮᱱᱮᱫ ᱢᱤᱫ ᱥᱮᱨᱢᱟ ᱨᱮ ᱡᱩᱫᱤ 20 ᱴᱟᱠᱟᱧ ᱧᱟᱢᱟ, ᱛᱤᱱᱟᱹᱜ ᱥᱮᱨᱢᱟ ᱨᱮ 80 ᱴᱟᱠᱟᱧ ᱧᱟᱢᱟ? ᱦᱮᱸ? 4 ᱥᱮᱨᱢᱟ ᱨᱮ᱾ 4 ᱥᱮᱨᱢᱟ ᱨᱮ᱾ ᱪᱮᱠᱟ ᱠᱮᱜᱼᱟᱢ? ᱪᱮᱫ ᱮᱢ ᱪᱮᱠᱟ ᱠᱮᱜᱼᱟ? ᱥᱟᱨ, ᱢᱟᱞᱴᱤᱯᱟᱞ ᱠᱮᱜᱼᱟᱹᱧ᱾ ᱢᱟᱞᱴᱤᱯᱟᱞ ᱫᱚ ᱵᱟᱝ, ᱱᱚᱰᱮ ᱫᱚ ᱰᱤᱵᱷᱟᱭᱤᱰ ᱠᱮᱜᱼᱟ, ᱦᱮᱸ ᱪᱮ? ᱟᱢ ᱫᱚ ᱪᱮᱫ ᱮᱢ ᱪᱮᱠᱟᱭᱮᱫᱟ? 20 ᱛᱤᱱᱟᱹᱜ ᱛᱤᱧ ᱜᱩᱬᱚᱱ ᱞᱮᱠᱷᱟᱱ 80 ᱦᱩᱭᱩᱜᱼᱟ, ᱚᱱᱠᱟᱢ ᱩᱭᱦᱟᱹᱨᱮᱜᱼᱟ, ᱦᱮᱸ ᱪᱮ? ᱱᱚᱰᱮ ᱫᱚ ᱵᱟᱝ ᱜᱩᱬᱚᱱ ᱠᱟᱱᱟ, ᱱᱚᱰᱮ ᱫᱚ ᱦᱚᱨᱚᱱᱤ, ᱦᱮᱸ ᱪᱮ? ᱱᱚᱣᱟ ᱫᱚ ᱦᱚᱨᱚᱱ ᱠᱟᱱᱟ, ᱦᱮᱸ ᱪᱮ? 80 ᱫᱚ ᱩᱲᱤᱭᱟᱹ ᱛᱮ ᱚᱰᱚᱠ ᱠᱟᱛᱮ ᱚᱰᱚᱠ ᱜᱮᱭᱟ᱾ ᱪᱮ ᱵᱟᱝ ᱛᱮ? ᱦᱮᱸ, ᱦᱮᱸ, ᱦᱮᱸ᱾ ᱚᱱᱟᱛᱮ ᱢᱟᱲᱟᱝ ᱢᱤᱫ ᱥᱮᱨᱢᱟ ᱨᱮᱭᱟᱜ ᱥᱩᱫ ᱵᱚ ᱵᱟᱲᱟᱭᱟ ᱟᱨ ᱴᱳᱴᱟᱞ ᱥᱩᱫ ᱵᱚ ᱵᱟᱲᱟᱭᱟ, ᱮᱱᱠᱷᱟᱱ ᱛᱮᱦᱮᱧ ᱫᱚ ᱚᱰᱚᱠ ᱫᱟᱲᱮᱭᱟᱜᱼᱟ᱾ ᱪᱮ ᱵᱟᱝ? ᱦᱮᱸ, ᱦᱮᱸ᱾ ᱴᱳᱴᱟᱞ ᱥᱩᱫ ᱦᱚᱸ ᱰᱤᱵᱷᱟᱭᱰᱮᱰ ᱵᱟᱭ ᱢᱤᱫ ᱥᱮᱨᱢᱟ ᱨᱮᱭᱟᱜ ᱥᱩᱫ ᱦᱚᱸ ᱥᱚᱢᱟᱱ ᱫᱚ T᱾ ᱦᱮᱸ ᱥᱮ? ᱪᱮᱫ ᱠᱚ ᱞᱟᱹᱭᱟ? ᱦᱮᱸ᱾ ᱱᱚᱰᱮ ᱱᱟᱜ ᱪᱮᱫ ᱞᱮᱠᱟ ᱩᱱᱤ ᱢᱤᱫ ᱦᱚᱲ ᱫᱚ ᱢᱮᱱ ᱠᱮᱫᱟ, ᱢᱤᱫ ᱥᱮᱨᱢᱟ ᱨᱮᱭᱟᱜ ᱥᱩᱫ ᱦᱩᱭᱱᱟ 150 ᱴᱟᱠᱟ᱾ ᱦᱮᱸ ᱥᱮ? ᱢᱤᱫ ᱥᱮᱨᱢᱟ ᱨᱮ 150 ᱴᱟᱠᱟᱧ ᱧᱟᱢ ᱮᱱᱟ, ᱛᱤᱱᱟᱹᱜ ᱥᱮᱨᱢᱟ ᱨᱮ 600 ᱴᱟᱠᱟᱧ ᱧᱟᱢ? ᱦᱮᱸ ᱥᱮ? ᱮᱱᱟ ᱞᱮᱠᱟ ᱱᱚᱣᱟ ᱫᱚ ᱛᱤᱱᱟᱹᱜ ᱛᱮ ᱱᱚᱣᱟᱧ ᱜᱩᱬᱚᱱ ᱞᱮᱠᱷᱟᱱ 600 ᱦᱩᱭᱩᱜᱼᱟ? ᱦᱮᱸ ᱥᱮ? ᱚᱱᱮ ᱚᱱᱟ ᱜᱮ᱾ ᱦᱮᱸ᱾ 4 ᱛᱮ ᱜᱩᱬᱚᱱ ᱞᱮᱠᱷᱟᱱ ᱦᱩᱭᱩᱜᱼᱟ ᱥᱮ ᱵᱟᱝ? ᱦᱮᱸ? ᱦᱮᱸ᱾ ᱚᱱᱟ 4 ᱵᱚᱪᱷᱚᱨ ᱨᱮ ᱠᱟᱱᱟ, ᱩᱱᱤ ᱦᱚᱨᱚᱱ ᱠᱟᱱᱟ, 600 ᱵᱟᱭ 150᱾ ᱜᱩᱬᱚᱱ ᱫᱚ ᱵᱟᱝ ᱜᱩᱬᱚᱱ ᱠᱟᱱᱟ, ᱮᱠᱪᱩᱭᱮᱞᱤ ᱦᱚᱨᱚᱱ᱾ ᱨᱟᱭᱤᱴ? ᱦᱮᱸ᱾ ᱴᱷᱤᱠ ᱜᱮᱭᱟ? ᱦᱮᱸ᱾ ᱪᱚᱞᱚ᱾ ᱛᱚ ᱛᱮᱦᱮᱧ ᱫᱚ ᱱᱤᱱᱟᱹᱜ ᱜᱮ ᱵᱮᱥᱤᱠ ᱤᱧ ᱵᱩᱡᱷᱟᱹᱣᱮᱫ ᱵᱚᱱᱟ᱾ ᱟᱫᱚ ᱱᱮᱠᱥᱴ ᱟᱵᱚ ᱚᱠᱟ ᱨᱮᱱᱟᱜ ᱠᱞᱟᱥ ᱛᱟᱦᱮᱱᱟ, ᱟᱫᱚ ᱠᱟᱹᱴᱤᱡ ᱟᱨ ᱠᱟᱹᱴᱤᱡ ᱤᱭᱟᱹ ᱧᱚᱜ ᱵᱚᱱ ᱪᱟᱞᱟᱜᱼᱟ, ᱦᱮᱸ ᱪᱮ? ᱟᱨ ᱠᱟᱹᱴᱤᱡ ᱵᱚ ᱯᱨᱮᱠᱴᱤᱥ ᱧᱚᱜᱟ᱾ ᱱᱮᱠᱥᱴ ᱠᱞᱟᱥ ᱫᱚ ᱥᱟᱨ, ᱠᱚᱢᱯᱟᱣᱩᱱᱰ ᱤᱱᱴᱟᱨᱮᱥᱴ ᱨᱮᱵᱚᱱ ᱪᱟᱞᱟᱜᱼᱟ᱾ ᱳᱠᱮ, ᱥᱤᱢᱯᱚᱞ ᱤᱱᱴᱟᱨᱮᱥᱴ ᱵᱩᱡᱷᱟᱹᱣ, ᱠᱚᱢᱯᱟᱣᱩᱱᱰ ᱤᱱᱴᱟᱨᱮᱥᱴ᱾ ᱱᱮᱠᱥᱴ ᱫᱚ ᱠᱚᱢᱯᱟᱣᱩᱱᱰ ᱤᱱᱴᱟᱨᱮᱥᱴ, ᱦᱮᱸ ᱪᱮ? ᱵᱮᱥᱤᱠ ᱱᱟᱜ ᱵᱩᱡᱷᱟᱹᱣ ᱠᱮᱭᱟ, ᱮᱸᱰᱮ ᱠᱷᱚᱱ ᱠᱚᱢᱯᱟᱣᱩᱱᱰ ᱤᱱᱴᱟᱨᱮᱥᱴ, ᱚᱸᱰᱮ ᱠᱷᱚᱱ ᱡᱟᱦᱟᱸ ᱟᱫᱚ ᱯᱨᱮᱠᱴᱤᱥ ᱡᱚᱝ ᱵᱚ ᱞᱟᱹᱭ ᱟᱵᱚᱱ᱾ ᱴᱷᱤᱠ ᱜᱮᱭᱟ? ᱢᱟᱲᱟᱝ ᱫᱚ ᱠᱟᱹᱴᱤᱡ ᱵᱮᱥᱤᱠ ᱵᱚ ᱵᱩᱡᱷᱟᱹᱣ ᱞᱮᱜᱮ᱾ ᱴᱷᱤᱠ ᱜᱮᱭᱟ? ᱴᱷᱤᱠ ᱜᱮᱭᱟ ᱥᱟᱨ, ᱴᱷᱤᱠ ᱜᱮᱭᱟ ᱥᱟᱨ᱾ ᱴᱷᱤᱠ᱾ ᱟᱹᱰᱤ ᱱᱟᱯᱟᱭ᱾ ᱟᱨ ᱡᱚᱛᱚ ᱦᱚᱲ ᱨᱤᱠᱩᱭᱮᱥᱴ, ᱤᱧᱟᱹᱜ ᱱᱚᱢᱵᱚᱨ ᱤᱧ ᱮᱢᱟ ᱯᱮ ᱠᱟᱱᱟ, ᱡᱟᱦᱟᱸ ᱛᱤᱱ ᱨᱮᱜᱮ ᱤᱧ ᱚᱯᱷᱤᱥ ᱨᱮᱧ ᱛᱟᱦᱮᱱᱟ, ᱦᱚ ᱥᱟᱠᱛᱟ ᱩᱱ ᱡᱚᱦᱚᱜ ᱵᱟᱹᱧ ᱮᱢ ᱜᱚᱫ ᱫᱟᱲᱮᱭᱟᱯᱮᱭᱟ, ᱟᱨ ᱠᱚᱞ ᱫᱚ ᱦᱟᱸᱜ ᱠᱚᱞ ᱵᱮᱠ ᱜᱮᱭᱟ, ᱩᱱ ᱡᱚᱦᱚᱜ ᱵᱟᱹᱧ ᱞᱟᱹᱭ ᱫᱟᱲᱮᱭᱟᱯᱮ ᱠᱟᱱᱟ᱾ ᱮᱱᱤ ᱴᱟᱭᱤᱢ, ᱮᱱᱤ ᱴᱟᱭᱤᱢ ᱱᱩᱱᱟᱹᱜ ᱯᱷᱨᱤᱰᱚᱢ ᱤᱧ ᱮᱢᱟ ᱯᱮ ᱠᱟᱱᱟ, ᱡᱟᱦᱟᱸ ᱛᱤᱱ ᱨᱮᱜᱮ ᱤᱧ ᱠᱚᱞ ᱠᱟᱛᱮ, ᱯᱟᱨᱥᱚᱱᱟᱞᱤ ᱠᱚᱞ ᱠᱟᱛᱮ ᱤᱧ ᱯᱮ ᱠᱚᱞ ᱫᱟᱲᱮᱭᱟᱹᱧᱟ, ᱴᱷᱤᱠ ᱜᱮᱭᱟ? ᱡᱩᱫᱤ ᱱᱚᱣᱟ ᱦᱚᱸ ᱵᱮᱥᱤᱠ ᱱᱚᱰᱮ ᱱᱟᱜ ᱱᱩᱱᱟᱹᱜ ᱦᱚᱲ ᱥᱟᱢᱟᱝ ᱨᱮ ᱵᱟᱵᱚ ᱵᱩᱡᱷᱟᱹᱣ ᱫᱟᱲᱮᱭᱟᱜᱼᱟ, ᱮᱱ ᱨᱮᱦᱚᱸ ᱡᱩᱫᱤ ᱛᱟᱭᱚᱢ ᱠᱚᱛᱮ ᱟᱯᱮ, ᱮᱱ ᱦᱚᱸ ᱛᱟᱭᱚᱢ ᱠᱚᱛᱮ ᱟᱯᱮ ᱤᱧ ᱯᱮ ᱠᱚᱞ ᱫᱟᱲᱮᱭᱟᱹᱧᱟ, ᱤᱱᱰᱤᱵᱷᱤᱡᱩᱣᱟᱞ ᱤᱧ ᱵᱩᱡᱷᱟᱹᱣ ᱫᱟᱲᱮᱭᱟᱵᱚᱱᱟ᱾ ᱦᱚ ᱥᱟᱠᱛᱟ ᱦᱟᱭ ᱱᱚᱰᱮ ᱟᱵᱚ ᱵᱚᱱ ᱞᱟᱡᱟᱜ ᱠᱟᱱᱟ, ᱚᱱᱠᱟ ᱫᱚ ᱪᱮᱫ ᱟᱞᱚ ᱵᱚ ᱫᱚᱦᱚᱭ ᱢᱟ, ᱡᱚᱛᱚ ᱵᱚ ᱠᱞᱤᱭᱟᱨᱚᱜ ᱢᱟ, ᱦᱮᱸ ᱪᱮ? ᱤᱧᱟᱹᱜ ᱱᱚᱢᱵᱚᱨ ᱤᱧ ᱚᱞ ᱟᱵᱚᱱ ᱠᱟᱱᱟ, ᱦᱮᱸ ᱪᱮ? ᱴᱷᱤᱠ ᱜᱮᱭᱟ ᱥᱟᱨ, ᱚᱞ ᱢᱮ ᱵᱳᱨᱰ ᱨᱮ᱾ ᱚᱞ ᱜᱮ ᱤᱧᱟᱹᱜ ᱱᱚᱢᱵᱚᱨ ᱢᱟ᱾ ᱟᱵᱚ ᱜᱨᱩᱯ ᱨᱮ ᱱᱟᱜ ᱢᱮᱱᱟᱜ ᱠᱤᱱ ᱜᱮᱭᱟ᱾ ᱢᱳᱵᱟᱭᱤᱞ ᱱᱟᱢᱵᱟᱨ ᱦᱮᱸ ᱪᱮ? 9977335199᱾ ᱟᱨ ᱢᱤᱫᱴᱟᱝ ᱛᱟᱦᱮᱱ ᱫᱚ 9752988900᱾ ᱦᱮᱸ ᱪᱮ? ᱱᱚᱣᱟ ᱡᱟᱦᱟᱸ ᱱᱚᱢᱵᱚᱨ ᱠᱷᱚᱱ ᱜᱮᱯᱮ ᱠᱚᱞ ᱫᱟᱲᱮᱭᱟᱹᱧᱟ, ᱱᱚᱣᱟ ᱱᱳᱴ ᱫᱚᱦᱚᱭ ᱯᱮ ᱛᱟᱵᱚᱱ᱾ ᱟᱨ ᱵᱤᱱᱟᱹ ᱵᱚᱛᱚᱨ, ᱵᱤᱱᱟᱹ ᱞᱟᱡᱟᱣ ᱛᱮ ᱟᱯᱮ ᱠᱚᱞ ᱫᱟᱲᱮᱭᱟᱹᱧᱟ ᱯᱮ᱾ ᱴᱷᱤᱠ ᱜᱮᱭᱟ? ᱦᱳᱭ ᱥᱟᱨ, ᱴᱷᱤᱠ ᱜᱮᱭᱟ᱾ ᱴᱷᱤᱠ ᱜᱮᱭᱟ, ᱢᱟ ᱛᱚᱵᱮ ᱱᱚᱣᱟ ᱟᱪᱪᱷᱟ, ᱠᱩᱞᱤ ᱧᱚᱜ ᱯᱮᱭᱟ ᱛᱚᱵᱮ, ᱪᱮᱫ ᱛᱮᱦᱮᱧᱟᱜ ᱠᱞᱟᱥ ᱪᱮᱫ ᱞᱮᱠᱟ ᱵᱩᱡᱷᱟᱹᱣ ᱮᱱᱟ ᱢᱟᱥᱮ? ᱟᱹᱰᱤ ᱨᱟᱹᱥᱠᱟᱹ᱾ ᱟᱹᱰᱤ ᱱᱟᱯᱟᱭ, ᱟᱹᱰᱤ ᱱᱟᱯᱟᱭ᱾ ᱯᱟᱦᱴᱟ ᱠᱷᱚᱱ ᱫᱚ᱾ ᱟᱹᱰᱤ ᱱᱟᱯᱟᱭ᱾ ᱛᱚ ᱱᱚᱝᱠᱟ ᱜᱮ ᱱᱟᱦᱟᱜ ᱠᱞᱟᱥ ᱟᱹᱰᱤ ᱱᱟᱯᱟᱭ᱾ ᱟᱹᱰᱤ ᱱᱟᱯᱟᱭ ᱥᱟᱨ᱾ ᱥᱟᱨ, ᱟᱹᱵᱤᱱ ᱥᱟᱨ ᱛᱟᱹᱠᱤᱱ ᱟᱹᱰᱤ ᱟᱹᱰᱤ ᱥᱟᱨᱦᱟᱣ, ᱟᱹᱰᱤ ᱪᱮᱦᱨᱟ ᱠᱤᱱ ᱠᱞᱟᱥ ᱠᱤᱱ ᱦᱟᱛᱟᱣ ᱠᱮᱜᱼᱟ᱾ ᱟᱨ ᱟᱹᱰᱤ ᱵᱷᱟᱹᱜᱤ ᱯᱟᱞᱮᱫ ᱡᱚᱛᱚ ᱜᱮᱯᱮ ᱠᱞᱤᱭᱟᱨ ᱮᱱᱟ, ᱡᱮ ᱟᱵᱚ ᱯᱷᱟᱱᱰᱟᱢᱮᱱᱴᱟᱞ ᱡᱟᱦᱟᱸ ᱜᱮ, ᱢᱟᱱᱮ ᱠᱚᱱᱥᱮᱯᱴ ᱛᱮᱫ ᱫᱚ ᱯᱟᱞᱮᱫ ᱯᱮ ᱠᱞᱤᱭᱟᱨ ᱮᱱᱟ᱾ ᱟᱪᱪᱷᱟ, ᱱᱚᱰᱮ ᱱᱟᱦᱟᱜ ᱱᱩᱠᱤᱱ ᱡᱟᱦᱟᱸ ᱵᱟᱹᱠᱤᱱ ᱵᱩᱡᱷᱟᱹᱣ ᱫᱟᱲᱮᱭᱟᱜ ᱠᱟᱱᱟ ᱛᱟᱦᱮᱸᱫ, ᱩᱱᱠᱤᱱ ᱱᱟᱥᱮ ᱞᱤᱧ ᱢᱮᱱ ᱧᱚᱜ ᱠᱤᱱᱟ, ᱡᱟᱦᱟᱸ ᱱᱟᱦᱟᱜ ᱨᱚᱛᱤᱠᱟᱱᱛᱚ ᱥᱟᱨ ᱛᱟᱹᱠᱤᱱ ᱠᱤᱱ ᱢᱮᱱᱮᱜᱼᱟ, ᱟᱯᱮ ᱛᱟᱵᱚ ᱴᱮᱵᱩᱞ ᱯᱩᱨᱟᱹ ᱠᱚᱱᱴᱮᱥᱴ ᱯᱮ᱾ ᱢᱟᱱᱮ ᱡᱩᱫᱤ ᱱᱟᱦᱟᱜ, ᱥᱟᱨ, ᱟᱹᱵᱤᱱ ᱫᱚ ᱵᱷᱤᱰᱤᱭᱳ ᱫᱚ ᱠᱷᱩᱞᱟᱹᱣ ᱠᱟᱜ ᱵᱤᱱ ᱜᱮ, ᱠᱞᱟᱥ ᱵᱷᱳᱨ ᱫᱚ ᱪᱤᱠᱟᱹᱛᱮ ᱱᱟᱦᱟᱜ ᱱᱚᱣᱟ ᱱᱟᱥᱮ ᱨᱮᱠᱚᱨᱰ ᱧᱚᱜᱚᱜ ᱠᱟᱱᱟ, ᱦᱚᱲ ᱴᱷᱮᱱ ᱱᱟᱦᱟᱜ ᱵᱚᱱ ᱟᱲᱟᱜ ᱧᱚᱜᱟ᱾ ᱪᱤᱠᱟᱹᱛᱮ ᱱᱚᱣᱟ ᱫᱚᱨᱠᱟᱨ ᱠᱟᱱᱟ᱾ ᱟᱵᱚᱨᱮᱱ ᱟᱹᱰᱤᱜᱟᱱ ᱱᱚᱰᱮ ᱱᱟᱦᱟᱜ ᱛᱮᱦᱮᱧ ᱟᱹᱞᱤᱧ ᱦᱚᱸ ᱮᱠᱡᱟᱢ ᱨᱮᱞᱤᱧ ᱛᱟᱦᱮᱸ ᱠᱟᱱᱟ, ᱟᱹᱰᱤᱜᱟᱱ ᱜᱤᱫᱽᱨᱟᱹ ᱠᱚ ᱵᱤᱱᱟᱹ ᱠᱳᱪᱤᱝ ᱠᱚᱛᱮ ᱠᱚ ᱮᱢᱮᱜᱼᱟ᱾ ᱟᱫᱚ ᱩᱱᱠᱩ ᱦᱚᱸ ᱠᱤᱪᱷᱩ ᱫᱚᱞᱤᱧ ᱢᱮᱛᱟ ᱠᱚ ᱠᱟᱱᱟ, ᱟᱹᱞᱤᱧ ᱚᱸᱰᱮ ᱢᱟ ᱱᱟᱦᱟᱜ ᱱᱚᱢᱵᱚᱨ ᱮᱢ ᱢᱟ ᱵᱟᱭ ᱜᱟᱱᱚᱜᱼᱟ, ᱟᱫᱚ ᱟᱹᱞᱤᱧᱟᱜ ᱠᱚᱱᱴᱟᱠᱴ ᱠᱟᱛᱮᱫ ᱤᱭᱟᱹ ᱟᱞᱮ ᱚᱱᱞᱟᱭᱤᱱ ᱛᱮᱞᱮ ᱠᱳᱪᱤᱝ ᱞᱮ ᱮᱦᱚᱵ ᱟᱠᱟᱫᱼᱟ᱾ ᱟᱫᱚ ᱟᱵᱚ ᱥᱟᱱᱛᱟᱲ ᱥᱟᱶᱛᱟ ᱨᱮᱱ ᱠᱷᱚᱱᱟᱜ ᱡᱟᱦᱟᱸ ᱜᱮ ᱱᱚᱰᱮ ᱟᱵᱚ ᱥᱟᱞᱟᱜ ᱠᱚ ᱡᱩᱲᱟᱹᱣᱟ᱾ ᱟᱫᱚ ᱱᱚᱰᱮ ᱱᱟᱜ ᱩᱱᱠᱤᱱ ᱞᱤᱧ ᱢᱮᱛᱟ ᱠᱤᱱ ᱠᱟᱱᱟ, ᱟᱹᱵᱤᱱ ᱚᱱᱟ ᱴᱮᱵᱩᱞ ᱡᱩᱫᱤ ᱵᱤᱱ ᱠᱚᱱᱴᱮᱥᱴ ᱠᱟᱜᱼᱟ, ᱮᱱᱠᱷᱟᱡ ᱫᱚ 20 ᱨᱮᱱᱟᱝ ᱴᱮᱵᱩᱞ ᱨᱮ 80 ᱛᱤᱱᱟᱹᱜ ᱫᱷᱟᱣ ᱨᱮ ᱦᱤᱡᱩᱜ ᱠᱟᱱᱟ, ᱮᱱᱠᱷᱟᱡ ᱫᱚ ᱥᱤᱫᱷᱟᱹ ᱚᱸᱰᱮ 4 ᱨᱮ ᱴᱟᱴᱠᱟ ᱛᱟᱹᱵᱤᱱ ᱜᱟᱱᱚᱜᱼᱟ, ᱜᱩᱬᱚᱱ ᱦᱚᱨᱚᱱ ᱠᱚᱦᱚᱸ ᱵᱟᱭ ᱜᱟᱱᱚᱜᱼᱟ, ᱢᱟᱱᱮ ᱵᱟᱭ ᱫᱚᱨᱠᱟᱨᱟ᱾ ᱚᱱᱟ ᱞᱟᱹᱜᱤᱫ ᱛᱮ ᱢᱤᱫ ᱨᱟᱦᱟ ᱞᱮ ᱢᱮᱱᱮᱜᱼᱟ, ᱟᱵᱚ ᱫᱚ ᱢᱚᱴᱟᱢᱩᱴᱤ 25 ᱫᱷᱟᱹᱨᱤᱡᱟᱜ ᱫᱚ ᱟᱯᱮ ᱫᱚ ᱴᱮᱵᱩᱞ ᱛᱟᱵᱚ ᱡᱟᱦᱟᱸ ᱯᱟᱦᱲᱟ, ᱚᱱᱟ ᱯᱩᱨᱟᱹ ᱢᱚᱱᱮ ᱨᱮ ᱫᱚᱦᱚ ᱠᱟᱜ ᱯᱮ, ᱮᱱᱠᱷᱟᱡ ᱫᱚ ᱞᱚᱜᱚᱱ ᱦᱩᱭᱩᱜᱼᱟ᱾ ᱴᱷᱤᱠᱟ? ᱟᱪᱪᱷᱟ, ᱢᱟ ᱥᱟᱨ, ᱢᱟ ᱟᱹᱵᱤᱱᱟᱜ ᱠᱚᱱᱠᱞᱩᱰ ᱵᱤᱱ, ᱛᱟᱨᱯᱚᱨᱮ ᱡᱤᱠᱮ ᱱᱟᱦᱟᱜ ᱟᱨ ᱡᱮᱱᱟᱨᱮᱞ ᱟᱣᱟᱨᱱᱮᱥ ᱟᱨ ᱛᱮᱦᱮᱧ ᱪᱮᱫ ᱪᱮᱫ ᱠᱩᱥᱪᱮᱱ ᱱᱟᱦᱟᱜ ᱡᱤᱠᱮ ᱟᱹᱞᱤᱧ ᱞᱤᱧ ᱠᱟᱞᱮᱠᱴ ᱟᱠᱟᱜᱼᱟ, ᱚᱱᱟ ᱱᱟᱦᱟᱜ ᱱᱚᱰᱮ ᱰᱤᱥᱠᱟᱥᱚᱱ ᱦᱩᱭᱩᱜᱼᱟ᱾ ᱦᱮᱸ, ᱪᱚᱞᱚ, ᱟᱫᱚ ᱱᱚᱜᱼᱚ ᱱᱚᱝᱠᱟ ᱡᱟᱦᱟᱸ ᱟᱵᱚ ᱱᱩᱠᱤᱱ ᱥᱟᱨ ᱛᱟᱹᱠᱤᱱ ᱠᱤᱱ ᱢᱮᱱ ᱠᱮᱜᱼᱟ, ᱚᱱᱟ ᱫᱚ ᱟᱹᱰᱤ ᱵᱮᱥᱤᱠ ᱡᱤᱱᱤᱥ ᱠᱚ ᱪᱮᱫ ᱛᱟᱦᱮᱸ ᱠᱟᱱᱟ, ᱱᱚᱣᱟ ᱢᱟᱞᱴᱤᱯᱩᱞ, ᱱᱚᱣᱟ ᱜᱩᱬᱚᱱ ᱵᱟᱝ ᱯᱟᱦᱲᱟ ᱵᱚ ᱢᱮᱛᱟᱜ ᱠᱟᱱᱟ, ᱚᱱᱟ ᱫᱚ ᱡᱟᱦᱟᱸ ᱠᱤᱱ ᱢᱮᱱ ᱠᱮᱜᱼᱟ, ᱚᱱᱟ 25 ᱫᱷᱟᱹᱵᱤᱡ ᱫᱚᱵᱚ ᱪᱮᱫ ᱠᱟᱜ ᱢᱟ᱾ ᱦᱮᱸ ᱪᱮ? 25 ᱫᱷᱟᱹᱵᱤᱡ ᱫᱚ ᱢᱤᱱᱤᱢᱟᱢ, ᱚᱱᱟ ᱫᱚ ᱡᱟᱦᱟᱸ ᱞᱮᱠᱟ ᱛᱮᱜᱮ, ᱡᱟᱦᱟᱸ ᱞᱮᱠᱟ ᱛᱮᱜᱮ ᱢᱤᱫ ᱦᱟᱯᱛᱟ ᱞᱟᱹᱠᱛᱤ, 10 ᱫᱤᱱ ᱦᱩᱭᱩᱜ, ᱢᱤᱫ ᱪᱟᱸᱫᱚ ᱦᱩᱭᱩᱜ, ᱚᱱᱟ ᱫᱚ ᱯᱩᱨᱟᱹ ᱪᱮᱫ ᱠᱟᱜ ᱢᱟ, ᱦᱮᱸ ᱱᱟ? ᱛᱚᱵᱮ ᱮᱱᱟᱝ ᱟᱵᱚ ᱤᱡᱤᱞᱤ ᱵᱚ ᱠᱟᱞᱠᱩᱞᱮᱥᱚᱱ ᱫᱟᱲᱮᱭᱟᱜᱼᱟ, ᱢᱟᱱᱮ ᱞᱚᱜᱚᱱ ᱫᱷᱟᱨᱟ ᱵᱚ ᱠᱟᱞᱠᱩᱞᱮᱥᱚᱱ ᱫᱟᱲᱮᱭᱟᱜᱼᱟ, ᱦᱮᱸ ᱪᱮ? ᱟᱞᱚ ᱞᱟᱡᱟᱜ ᱯᱮ ᱡᱮ ᱛᱮᱦᱮᱧ ᱦᱚᱸ ᱱᱚᱣᱟ ᱜᱩᱬᱚᱱ ᱤᱧ ᱪᱮᱫᱟ, ᱚᱱᱠᱟ ᱫᱚ ᱵᱟᱝ᱾ ᱵᱮᱥᱤᱠ ᱱᱟᱜ ᱟᱹᱣᱨᱤᱢ ᱵᱟᱲᱟᱭ ᱵᱷᱳᱨ ᱫᱚ ᱡᱟᱦᱟᱱᱟᱜ ᱯᱨᱚᱵᱞᱮᱢ ᱵᱟᱢ ᱮᱰᱨᱮᱥ ᱫᱟᱲᱮᱭᱟᱜᱼᱟ᱾ ᱚᱱᱟᱛᱮ ᱡᱚᱛᱚ ᱠᱚ ᱱᱮᱦᱚᱨ, ᱱᱚᱣᱟ ᱵᱮᱥᱤᱠ ᱡᱤᱱᱤᱥ ᱫᱚ ᱛᱟᱵᱚ ᱪᱮᱫᱚᱜ ᱢᱟ, ᱴᱷᱤᱠ ᱜᱮᱭᱟ? ᱪᱚᱞᱚ, ᱟᱫᱚ ᱢᱟ ᱛᱚᱵᱮ ᱟᱹᱞᱤᱧ ᱯᱟᱦᱴᱟ ᱠᱷᱚᱱ ᱫᱚ ᱱᱤᱝᱠᱟᱹ ᱜᱮ ᱛᱮᱦᱮᱧᱟᱜ ᱫᱚ᱾ ᱢᱟ ᱜᱚᱢᱠᱮ, ᱢᱟ ᱟᱹᱵᱤᱱ ᱦᱟᱱᱛᱮ ᱱᱚᱣᱟ ᱡᱮᱱᱟᱨᱮᱞ ᱤᱭᱟᱹ ᱠᱚ ᱛᱟᱵᱚ ᱡᱟᱦᱟᱸ ᱛᱮᱦᱮᱧ ᱞᱟᱹᱭᱟ, ᱚᱱᱟ ᱠᱚ ᱰᱤᱥᱠᱟᱥᱚᱱ ᱵᱤᱱ᱾ ᱢᱟ ᱛᱚᱵᱮ ᱢᱟ᱾ ᱟᱪᱪᱷᱟ, ᱟᱪᱪᱷᱟ, ᱴᱷᱤᱠ ᱜᱮᱭᱟ᱾ ᱟᱹᱰᱤ ᱟᱹᱰᱤ ᱥᱟᱨᱦᱟᱣ ᱥᱟᱨ᱾ ᱟᱨ ᱱᱤᱛᱚᱜ ᱫᱚ ᱛᱮᱦᱮᱧ ᱡᱟᱦᱟᱸ ᱮᱠᱡᱟᱢ ᱦᱩᱭᱱᱟ RPF ᱨᱮᱱᱟᱝ, ᱠᱚᱱᱥᱴᱮᱵᱚᱞ ᱨᱮᱱᱟᱝ, ᱟᱫᱚ ᱚᱸᱰᱮ ᱠᱷᱚᱱ ᱠᱤᱪᱷᱩ ᱠᱤᱪᱷᱩ ᱜᱟᱱ ᱱᱟᱦᱟᱜ ᱡᱤᱠᱮ ᱞᱮᱠᱟᱱᱟᱜ ᱤᱧᱤᱧ ᱚᱸᱰᱮ ᱠᱷᱚᱡ ᱤᱧ ᱦᱳᱭ ᱱᱟᱦᱟᱜ ᱯᱟᱲᱦᱟᱣ ᱠᱟᱛᱮᱫ ᱜᱤᱧ ᱩᱭᱦᱟᱹᱨ ᱟᱠᱟᱫᱼᱟ ᱟᱨᱤᱧ ᱱᱳᱴ ᱟᱠᱟᱫᱼᱟ᱾ ᱚᱱᱟᱧ ᱞᱟᱹᱭ ᱧᱚᱜ ᱟᱵᱚᱱ ᱠᱟᱱᱟ, ᱠᱤᱪᱷᱩ ᱫᱚ ᱱᱟᱦᱟᱜ ᱜᱨᱩᱯ ᱨᱤᱧ ᱥᱮᱭᱟᱨ ᱟᱠᱟᱫᱼᱟ᱾ ᱟᱨ ᱛᱚ ᱱᱚᱜᱼᱚ ᱚᱱᱠᱟ ᱫᱷᱟᱨᱟᱛᱮ ᱱᱟᱦᱟᱜ ᱟᱵᱚ ᱦᱚᱸ ᱡᱤᱠᱮ ᱵᱚᱱ ᱯᱨᱤᱯᱟᱨᱮᱥᱚᱱᱚᱜᱼᱟ᱾ ᱛᱚ ᱢᱤᱫᱴᱟᱝ ᱫᱚ ᱦᱩᱭᱩᱜ ᱠᱟᱱᱟ, ᱢᱚᱠᱚᱨ ᱥᱚᱝᱠᱨᱟᱱᱛᱤ ᱨᱮ ᱢᱚᱦᱮᱥᱥᱚᱨᱤ ᱡᱟᱛᱨᱟ ᱚᱠᱟ ᱥᱴᱮᱴ ᱨᱮᱠᱚ, ᱢᱟᱱᱮ ᱚᱠᱟ ᱥᱴᱮᱴ ᱨᱮ ᱦᱩᱭᱩᱜᱼᱟ? ᱢᱚᱠᱚᱨ ᱥᱚᱝᱠᱨᱟᱱᱛᱤ ᱨᱮ ᱢᱚᱦᱮᱥᱥᱚᱨᱤ ᱡᱟᱛᱨᱟ ᱚᱠᱟ ᱥᱴᱮᱴ ᱨᱮᱠᱚ ᱢᱟᱱᱟᱣᱟ? ᱟᱫᱚ ᱱᱚᱣᱟ ᱨᱮᱱᱟᱜ ᱱᱟᱦᱟᱜ ᱪᱮᱫ ᱪᱚ ᱚᱯᱥᱚᱱ ᱢᱟ ᱛᱟᱦᱮᱸ ᱠᱟᱱᱟ, ᱟᱫᱚ ᱯᱟᱞᱮᱫ ᱨᱟᱡᱚᱥᱛᱷᱟᱱ ᱞᱮᱠᱟ ᱫᱷᱟᱨᱟ ᱱᱟᱦᱟᱜ, ᱪᱮ ᱨᱟᱡᱚᱥᱛᱷᱟᱱ ᱪᱮ ᱜᱩᱡᱽᱨᱟᱴ ᱚᱱᱠᱟ ᱫᱷᱟᱨᱟ᱾ ᱜᱩᱜᱚᱞ ᱨᱤᱧ ᱧᱟᱢ ᱠᱮᱜᱼᱟ, ᱵᱟᱹᱧ ᱯᱟᱱᱛᱮ ᱠᱮᱜᱼᱟᱹᱧ, ᱵᱟᱹᱧ ᱧᱟᱢ ᱞᱮᱜᱼᱟ᱾ ᱱᱚᱣᱟ ᱱᱟᱦᱟᱜ ᱧᱮᱞ ᱯᱮ ᱛᱟᱵᱚ, ᱱᱚᱣᱟ ᱞᱮᱠᱟ ᱫᱷᱟᱨᱟᱜ ᱠᱟᱱᱟ, ᱦᱮᱸ ᱪᱮ? ᱥᱮᱠᱮᱱᱰ ᱫᱚ, ᱨᱟᱭᱤᱴ ᱴᱩ ᱮᱡᱩᱠᱮᱥᱚᱱ ᱚᱠᱟ ᱟᱨᱴᱤᱠᱟᱞ ᱨᱮ ᱚᱞ ᱟᱠᱟᱱᱟ? ᱢᱟᱱᱮ ᱥᱚᱝᱵᱤᱫᱷᱟᱱ ᱨᱮᱱᱟᱝ ᱚᱠᱟ ᱟᱨᱴᱤᱠᱟᱞ ᱨᱮ ᱨᱟᱭᱤᱴ ᱴᱩ ᱮᱡᱩᱠᱮᱥᱚᱱ ᱚᱞ ᱟᱠᱟᱱᱟ? ᱚᱱᱟ ᱫᱚ ᱱᱟᱦᱟᱜ ᱤᱱᱫᱨᱚ ᱜᱚᱢᱠᱮ ᱛᱟᱹᱠᱤᱱ ᱠᱤᱱ ᱦᱮᱡ ᱟᱠᱟᱱᱟ᱾ ᱢᱟᱥᱮ ᱜᱚᱢᱠᱮ, ᱟᱹᱵᱤᱱ ᱞᱟᱹᱭ ᱵᱤᱱ ᱛᱤᱱᱟᱹᱜ ᱠᱟᱱᱟ? ᱛᱤᱱᱟᱹᱜ ᱟᱨᱴᱤᱠᱟᱞ ᱨᱮ? ᱟᱨᱴᱤᱠᱟᱞ 21A᱾ Article 21A᱾ ᱴᱷᱤᱠᱟ? ᱟᱨᱴᱤᱠᱟᱞ 21A᱾ ᱟᱪᱪᱷᱟ, ᱴᱷᱤᱠᱟ᱾ ᱟᱨ ᱢᱤᱫᱴᱤᱡ ᱦᱮᱡ ᱟᱠᱟᱱᱟ, ᱡᱟᱦᱟᱱᱟᱜ ᱠᱚᱥᱪᱮᱱ ᱠᱤᱱ ᱮᱢ ᱟᱠᱟᱫᱼᱟ ᱜᱨᱩᱯ ᱨᱮᱦᱚᱸ, ᱢᱳᱦᱚᱱ ᱢᱟᱹᱡᱷᱤ ᱫᱚ ᱚᱠᱟ ᱨᱤᱱᱤᱡ, ᱮᱠᱪᱩᱭᱮᱞᱤ ᱫᱚ ᱳᱰᱤᱥᱟ ᱨᱤᱱᱤᱡ CM ᱫᱚ ᱚᱠᱚᱭ ᱠᱟᱱᱟ? ᱛᱚ ᱚᱱᱟᱨᱮ ᱢᱳᱦᱚᱱ ᱢᱟᱹᱡᱷᱤᱭᱟᱜ ᱧᱩᱛᱩᱢ ᱵᱟᱹᱱᱩᱜ ᱟᱱᱟ᱾ ᱟᱫᱚ ᱠᱚᱥᱪᱮᱱ ᱫᱚ ᱱᱚᱣᱟ ᱨᱮᱫᱚ ᱦᱮᱡ ᱟᱠᱟᱱᱟ, ᱢᱳᱦᱚᱱ ᱢᱟᱹᱡᱷᱤ ᱫᱚ ᱚᱠᱟ ᱯᱟᱨᱴᱤ ᱨᱤᱱᱤᱡ CM ᱠᱟᱱᱟᱭ? ᱢᱟᱱᱮ ᱚᱠᱟ ᱯᱟᱨᱴᱤ ᱠᱷᱚᱡ ᱱᱟᱦᱟᱜ ᱫᱟᱲᱮ ᱠᱟᱛᱮᱫ CM ᱮ ᱵᱮᱱᱟᱣ ᱟᱠᱟᱱᱟ ᱳᱰᱤᱥᱟ ᱨᱤᱱᱤᱡ? BJP᱾ BJP ᱠᱷᱚᱡ᱾ ᱟᱪᱪᱷᱟ, ᱟᱨ ᱢᱤᱫᱴᱤᱡ ᱚᱞ ᱞᱮᱱᱟ, ᱯᱷᱤᱯᱛᱷ ᱥᱤᱰᱩᱞ ᱫᱚ ᱛᱤᱱᱟᱹᱜ ᱟᱨᱴᱤᱠᱟᱞ ᱨᱮ, ᱱᱚᱣᱟ ᱫᱚ ᱯᱷᱤᱯᱛᱷ ᱥᱤᱰᱩᱞ ᱨᱮᱱᱟᱜ ᱠᱟᱛᱷᱟ ᱢᱮᱱ ᱟᱠᱟᱱᱟ? ᱟᱫᱚ ᱥᱟᱨ ᱨᱤᱯᱤᱴ᱾ ᱯᱷᱤᱯᱛᱷ ᱥᱤᱰᱩᱞ ᱨᱮᱱᱟᱜ, ᱡᱟᱦᱟᱸ ᱯᱷᱤᱯᱛᱷ ᱥᱤᱰᱩᱞ ᱡᱟᱦᱟᱸ ᱠᱟᱛᱷᱟ ᱚᱞ ᱟᱠᱟᱱᱟ, ᱚᱱᱟ ᱫᱚ ᱚᱠᱟ ᱟᱨᱴᱤᱠᱮᱞ ᱨᱮ ᱚᱞ ᱟᱠᱟᱱᱟ? ᱥᱚᱝᱵᱤᱫᱷᱟᱱ ᱨᱮᱱᱟᱜ ᱚᱠᱟ ᱟᱨᱴᱤᱠᱮᱞ ᱨᱮ ᱚᱞ ᱟᱠᱟᱱᱟ? ᱯᱷᱤᱯᱛᱷ ᱥᱤᱰᱩᱞ ᱨᱮᱱᱟᱜ, ᱯᱷᱤᱯᱛᱷ ᱥᱤᱰᱩᱞ ᱢᱮᱱᱟᱜᱼᱟ ᱪᱮ? ᱥᱤᱠᱥᱛᱷ ᱥᱤᱰᱩᱞ, ᱯᱷᱤᱯᱛᱷ ᱥᱤᱰᱩᱞ᱾ ᱛᱚ ᱚᱱᱟ ᱯᱷᱤᱯᱛᱷ ᱥᱤᱰᱩᱞ ᱨᱮᱱᱟᱜ ᱠᱟᱛᱷᱟ ᱫᱚ ᱛᱤᱱᱟᱹᱜ ᱟᱨᱴᱤᱠᱮᱞ ᱨᱮ ᱚᱞ ᱟᱠᱟᱱᱟ? ᱢᱟᱥᱮ ᱛᱤᱱᱟᱹᱜ, ᱞᱟᱹᱭ ᱯᱮ ᱛᱟᱵᱚ, ᱤᱱᱫᱨᱚ ᱵᱟᱹᱵᱩ ᱛᱟᱹᱠᱤᱱ᱾ 241, ᱥᱟᱨ᱾ 241, ᱴᱷᱤᱠᱟ? ᱥᱚᱨᱤ, 244, 44, 41 ᱢᱮᱱ ᱠᱮᱜᱼᱟ ᱞᱤᱧ᱾ 244᱾ ᱟᱪᱪᱷᱟ, ᱟᱨ ᱢᱤᱫᱴᱤᱡ ᱦᱩᱭᱩᱜ ᱠᱟᱱᱟ᱾ 244᱾ ᱟᱪᱪᱷᱟ, ᱟᱨ ᱱᱚᱰᱮ ᱫᱚ ᱱᱟᱜ ᱚᱯᱥᱚᱱ ᱵᱟᱹᱞᱤᱧ ᱧᱟᱢ ᱞᱮᱜᱼᱟ, ᱤᱠᱷᱟᱹᱱ ᱱᱚᱜᱼᱚ ᱱᱚᱣᱟ ᱛᱟᱦᱮᱸ ᱠᱟᱱᱟ, 1857 ᱨᱮᱱᱟᱜ ᱡᱟᱦᱟᱸ ᱨᱤᱵᱷᱚᱞᱩᱥᱚᱱ ᱦᱩᱭ ᱞᱮᱱᱟ, ᱚᱱᱟ ᱫᱚ ᱥᱤᱯᱟᱦᱤ ᱵᱤᱫᱽᱨᱳᱦᱚ ᱦᱩᱭ ᱞᱮᱱᱟ ᱪᱮ 1857 ᱨᱮ? ᱚᱱᱟ ᱨᱮᱫᱚ ᱦᱳᱭ ᱥᱟᱨ᱾ ᱦᱮᱸ, ᱪᱮᱫ ᱪᱮᱫ ᱠᱚ ᱦᱩᱭ ᱞᱮᱱᱟ, ᱚᱸᱰᱮ ᱚᱯᱥᱚᱱ ᱮ ᱮᱢ ᱞᱮᱜᱼᱟ, ᱚᱱᱟ ᱪᱮᱫ ᱪᱮᱫ ᱠᱚ ᱵᱚᱫᱚᱞ ᱞᱮᱱᱟ, ᱢᱟᱱᱮ ᱪᱮᱫ ᱤᱯᱷᱮᱠᱴ ᱯᱟᱲᱟᱣ ᱞᱮᱱᱟ, ᱴᱷᱤᱠᱟ? ᱟᱫᱚ ᱚᱯᱥᱚᱱ ᱫᱚ ᱱᱟᱦᱟᱜ ᱵᱟᱹᱧ ᱩᱭᱦᱟᱹᱨ ᱞᱮᱜᱼᱟ, ᱱᱚᱜᱼᱚ ᱱᱚᱣᱟ ᱚᱞ ᱞᱮᱱᱟ, ᱞᱟᱛᱟᱨ ᱨᱮ ᱡᱟᱦᱟᱸ ᱚᱯᱥᱚᱱ ᱚᱞ ᱟᱠᱟᱱᱟ, ᱚᱱᱟ ᱨᱮᱱᱟᱜ ᱚᱠᱟ ᱨᱮᱱᱟᱜ ᱪᱮᱫ ᱤᱯᱷᱮᱠᱴ ᱯᱟᱲᱟᱣ ᱮᱱᱟ 1857 ᱨᱮᱱᱟᱜ ᱡᱟᱦᱟᱸ ᱨᱤᱵᱷᱚᱞᱩᱥᱚᱱ ᱛᱮ, ᱴᱷᱤᱠᱟ? ᱟᱪᱪᱷᱟ, ᱫᱚᱥᱟᱨ ᱛᱟᱦᱮᱸ ᱠᱟᱱᱟ ᱜᱟᱹᱨᱤᱵ, ᱢᱟᱱᱮ ᱜᱟᱹᱨᱤᱵ ᱟᱨ ᱟᱱᱮᱢᱯᱞᱚᱭ ᱨᱮ ᱵᱷᱤᱛᱤᱨ ᱨᱮ ᱪᱮᱫ ᱨᱤᱞᱮᱥᱚᱱ ᱢᱮᱱᱟᱜᱼᱟ? ᱪᱮ ᱨᱤᱞᱮᱥᱚᱱ ᱫᱚ ᱞᱟᱛᱟᱨ ᱨᱮᱠᱚ ᱚᱞ ᱟᱠᱟᱫ ᱦᱟᱸᱜ, ᱚᱯᱥᱚᱱ ᱫᱚ ᱵᱟᱹᱧ ᱯᱟᱲᱦᱟᱣ ᱫᱟᱲᱮᱭᱟᱜᱼᱟ᱾ ᱢᱟᱱᱮ ᱜᱟᱹᱨᱤᱵᱤ ᱟᱨ ᱟᱱᱮᱢᱯᱞᱚᱭᱢᱮᱱᱴ, ᱵᱮᱨᱳᱡᱽᱜᱟᱨᱤ ᱵᱷᱤᱛᱤᱨ ᱨᱮ ᱪᱮᱫ ᱥᱚᱢᱵᱚᱱᱫᱷ ᱢᱮᱱᱟᱜᱼᱟ? ᱚᱯᱥᱚᱱ ᱛᱟᱦᱮᱸ ᱠᱟᱱᱟ ᱱᱚᱜᱼᱚ ᱱᱟ, ᱚᱯᱥᱚᱱ ᱫᱚ ᱞᱟᱛᱟᱨ ᱨᱮ ᱪᱮᱫ ᱠᱚᱪᱚ ᱛᱟᱦᱮᱸ ᱠᱟᱱᱟ, ᱴᱷᱤᱠ ᱜᱮᱭᱟ᱾ ᱟᱪᱪᱷᱟ, ᱟᱨ ᱢᱤᱫᱴᱤᱡ ᱛᱟᱦᱮᱸ ᱠᱟᱱᱟ, ᱛᱟᱢᱤᱞ ᱜᱨᱟᱢᱟᱨ, ᱪᱮᱫ ᱧᱩᱛᱩᱢ ᱪᱚᱝ ᱚᱞ ᱞᱮᱱᱟ, ᱛᱟᱢᱤᱞ ᱜᱨᱟᱢᱟᱨ ᱫᱚ ᱪᱮᱫ ᱪᱚᱝ ᱱᱟᱦᱟᱜ ᱧᱩᱛᱩᱢ ᱠᱟᱱᱟ, ᱵᱚᱦᱤ ᱨᱮᱱᱟᱜ ᱧᱩᱛᱩᱢ ᱠᱟᱱᱟ, ᱚᱱᱟ ᱨᱤᱱᱤᱡ ᱚᱛᱷᱚᱨ ᱚᱠᱚᱭ ᱠᱟᱱᱟᱭ? ᱱᱟᱦᱟᱜ ᱱᱚᱣᱟ ᱛᱟᱵᱚ ᱥᱟᱨᱪ ᱧᱚᱜ ᱢᱟ᱾ ᱛᱟᱢᱤᱞ ᱜᱨᱟᱢᱟᱨ ᱡᱟᱦᱟᱸ ᱢᱮᱱᱟᱜᱼᱟ, ᱚᱱᱟ ᱨᱮᱱᱟᱝ ᱵᱨᱮᱠᱮᱴ ᱨᱮ ᱪᱮᱫ ᱧᱩᱛᱩᱢ ᱪᱚᱠᱚ ᱚᱞ ᱞᱮᱜᱼᱟ, ᱚᱱᱟ ᱨᱤᱱᱤᱡ ᱚᱛᱷᱚᱨ ᱫᱚᱭ ᱚᱠᱚᱭ ᱠᱟᱱᱟ, ᱞᱮᱠᱷᱚᱠ ᱚᱠᱚᱭ ᱠᱟᱱᱟᱭ? ᱴᱷᱤᱠᱟ᱾ ᱟᱨ ᱢᱤᱫᱴᱤᱡ ᱫᱚ ᱥᱩᱱᱫᱚᱨᱵᱚᱱ ᱡᱟᱦᱟᱸ ᱴᱟᱭᱜᱟᱨ, ᱢᱟᱱᱮ ᱤᱭᱟᱹ ᱢᱮᱱᱟᱜᱼᱟ, ᱪᱮᱫ ᱠᱚ ᱢᱮᱛᱟᱜᱼᱟ ᱚᱱᱟ ᱫᱚ, ᱴᱟᱭᱜᱟᱨ ᱨᱤᱡᱟᱨᱵᱷ, ᱚᱱᱟ ᱚᱠᱟ ᱥᱴᱮᱴ ᱨᱮ ᱢᱮᱱᱟᱜᱼᱟ? ᱥᱩᱱᱫᱚᱨᱵᱚᱱ ᱚᱠᱟ ᱥᱴᱮᱴ ᱨᱮ ᱢᱮᱱᱟᱜᱼᱟ? ᱳᱭᱮᱥᱴ ᱵᱮᱝᱜᱚᱞ᱾ ᱳᱰᱤᱥᱟ ᱥᱟᱨ᱾ ᱳᱭᱮᱥᱴ᱾ ᱦᱮᱸ? ᱳᱭᱮᱥᱴ ᱵᱮᱝᱜᱚᱞ ᱨᱮ᱾ ᱳᱭᱮᱥᱴ ᱵᱮᱝᱜᱚᱞ ᱨᱮ ᱢᱮᱱᱟᱜᱼᱟ᱾ ᱳᱭᱮᱥᱴ ᱵᱮᱝᱜᱚᱞ ᱨᱮ ᱢᱮᱱᱟᱜᱼᱟ, ᱩᱰᱤᱥᱟ ᱨᱮᱫᱚ ᱵᱟᱝᱟ, ᱳᱭᱮᱥᱴ ᱵᱮᱝᱜᱚᱞ ᱨᱮ, ᱴᱷᱤᱠᱟ? ᱥᱩᱱᱫᱚᱨᱵᱚᱱ᱾ ᱳᱭᱮᱥᱴ ᱵᱮᱝᱜᱚᱞ᱾ ᱱᱚᱰᱮ ᱠᱳᱞᱠᱟᱛᱟ ᱠᱷᱚᱡ ᱥᱩᱨ ᱧᱚᱜ ᱜᱮᱭᱟ, ᱥᱩᱨ ᱢᱟᱱᱮ ᱫᱚ ᱦᱩᱭᱩᱜ ᱠᱟᱱᱟ 1 ᱜᱷᱚᱱᱴᱟ ᱪᱟᱞᱟᱣ ᱠᱟᱛᱮᱫ ᱜᱮ ᱥᱩᱱᱫᱚᱨᱵᱚᱱ ᱫᱟᱬᱟ ᱠᱚ ᱪᱟᱞᱟᱜᱼᱟ, ᱴᱷᱤᱠᱟ? ᱛᱚ ᱚᱱᱟ ᱞᱟᱹᱜᱤᱫ ᱱᱚᱣᱟ ᱫᱚ ᱥᱩᱱᱫᱚᱨᱵᱚᱱ ᱠᱟᱱᱟ, ᱥᱩᱱᱫᱚᱨᱵᱚᱱ ᱠᱟᱱᱟ, ᱴᱷᱤᱠ ᱜᱮᱭᱟ? ᱚᱸᱰᱮ ᱵᱮᱝᱜᱚᱞ ᱴᱟᱭᱜᱟᱨ ᱚᱸᱰᱮ ᱫᱚᱠᱚ ᱛᱟᱦᱮᱱᱟ, ᱵᱮᱝᱜᱚᱞ ᱴᱟᱭᱜᱟᱨ, ᱡᱟᱦᱟᱸ ᱵᱮᱝᱜᱚᱞ ᱴᱟᱭᱜᱟᱨ ᱫᱚ ᱚᱸᱰᱮ ᱜᱮᱠᱚ ᱛᱟᱦᱮᱱ ᱠᱟᱱᱟ, ᱴᱷᱤᱠ ᱜᱮᱭᱟ? ᱟᱫᱚ ᱱᱮᱜᱼᱮ ᱱᱤᱱᱟᱹᱜ ᱱᱟᱦᱟᱜ ᱛᱮᱦᱮᱧᱟᱜ ᱡᱤᱠᱮ ᱞᱮᱠᱟᱱᱟᱜ ᱛᱮᱫᱚ ᱤᱧ ᱚᱸᱰᱮᱧ ᱡᱟᱦᱟᱸᱧ ᱧᱮᱞ ᱧᱟᱢ ᱞᱮᱜᱼᱟ ᱪᱮ ᱧᱮᱞ ᱠᱟᱛᱮᱫ ᱤᱧ ᱱᱳᱴ ᱟᱠᱟᱫᱼᱟ ᱱᱟᱦᱟᱜ, ᱱᱮᱜᱼᱮ ᱱᱤᱭᱟᱹ ᱠᱚ, ᱴᱷᱤᱠᱟ? ᱟᱫᱚ ᱱᱚᱜᱼᱚ ᱱᱚᱣᱟ ᱞᱮᱠᱟᱱ ᱫᱷᱟᱨᱟ ᱜᱮ ᱛᱟᱵᱚ ᱦᱤᱡᱩᱜᱼᱟ᱾ ᱟᱨ ᱢᱟᱥᱮ ᱟᱨ ᱠᱤᱪᱷᱤ ᱜᱟᱱ ᱱᱤᱛᱚᱜ 10 ᱢᱤᱱᱤᱴ ᱜᱟᱱ ᱚᱠᱚᱭ ᱡᱤᱠᱮ ᱠᱚ ᱪᱮ ᱠᱟᱨᱮᱱᱴ ᱮᱯᱷᱮᱭᱟᱨ ᱠᱚ ᱱᱟᱥᱮ ᱰᱤᱥᱠᱟᱥᱚᱱ ᱧᱚᱜ ᱠᱟᱛᱮᱫ ᱟᱫᱚ ᱵᱚᱱ ᱵᱚᱱᱫᱟ ᱛᱮᱦᱮᱧᱟᱜ ᱫᱚ ᱠᱞᱟᱥ ᱫᱚ᱾ ᱴᱷᱤᱠ ᱜᱮᱭᱟ, ᱚᱱᱟ ᱥᱟᱨ, ᱛᱟᱢᱤᱞ ᱜᱨᱟᱢᱟᱨ ᱡᱟᱦᱟᱸ ᱵᱤᱱ ᱢᱮᱱᱮᱫᱼᱟ, ᱚᱸᱰᱮ ᱛᱚᱞᱠᱟᱯᱤᱭᱟᱢ, ᱛᱚᱞᱠᱟᱯᱤᱭᱟᱨ ᱚᱱᱠᱟ ᱛᱟᱦᱮᱸ ᱠᱟᱱᱟ? ᱦᱮᱸ, ᱚᱱᱠᱟ ᱜᱮ ᱛᱟᱦᱮᱸ ᱠᱟᱱᱟ, ᱚᱱᱠᱟ ᱜᱮ᱾ ᱟᱪᱪᱷᱟ, ᱚᱱᱟ ᱛᱟᱢᱤᱞ ᱜᱨᱟᱢᱟᱨᱟᱜ ᱧᱩᱛᱩᱢ ᱫᱚ, ᱧᱩᱛᱩᱢ ᱫᱚ ᱵᱟᱝ, ᱩᱱᱤᱭᱟᱜ ᱚᱛᱷᱚᱨ ᱚᱠᱚᱭ ᱠᱟᱱᱟᱭ? ᱧᱩᱛᱩᱢ ᱚᱛᱷᱚᱨ, ᱚᱱᱠᱟ ᱥᱮᱢ ᱥᱮᱢ ᱜᱮᱭᱟ ᱱᱟᱜ, ᱦᱮᱸ ᱪᱮ? ᱦᱮᱸ? ᱛᱚᱞᱠᱟᱯᱤᱭᱟᱢ, ᱛᱚᱞᱠᱟᱯᱤᱭᱟᱢ ᱫᱚ ᱚᱱᱟ ᱜᱨᱟᱢᱟᱨᱟᱜ ᱧᱩᱛᱩᱢ ᱠᱟᱱᱟ᱾ ᱦᱳᱭ, ᱩᱱᱤᱭᱟᱜ ᱚᱛᱷᱚᱨ ᱚᱠᱚᱭ ᱠᱟᱱᱟᱭ? ᱚᱛᱷᱟᱨ ᱠᱟᱱᱟᱭ ᱱᱟᱜ, ᱩᱱᱤᱭᱟᱜ ᱧᱩᱛᱩᱢ ᱫᱚ ᱦᱩᱭᱩᱜᱼᱟ ᱛᱚᱞᱠᱟᱯᱤᱭᱟᱨ᱾ ᱟᱪᱪᱷᱟ, ᱟᱪᱪᱷᱟ, ᱟᱪᱪᱷᱟ᱾ ᱡᱟᱦᱟᱸᱭ ᱚᱛᱷᱟᱨ ᱠᱟᱱᱟᱭ ᱱᱟᱜ, ᱩᱱᱤ ᱫᱚ ᱛᱚᱞᱠᱟᱯᱤᱭᱟᱨ ᱠᱚ ᱢᱮᱛᱟᱭᱟ᱾ ᱟᱪᱪᱷᱟ᱾ ᱟᱨ ᱩᱱᱤ ᱡᱟᱦᱟᱸ ᱜᱨᱟᱢᱟᱨ ᱮ ᱚᱞ ᱞᱮᱫᱟ, ᱩᱱᱤ ᱫᱚ ᱛᱚᱞᱠᱟᱯᱤᱭᱟᱢ ᱠᱚ ᱢᱮᱱᱟ, ᱚᱱᱟ ᱜᱨᱟᱢᱟᱨ ᱧᱩᱛᱩᱢ ᱫᱚ᱾ ᱟᱪᱪᱷᱟ, ᱟᱪᱪᱷᱟ, ᱟᱪᱪᱷᱟ᱾ ᱴᱷᱤᱠ ᱜᱮᱭᱟ, ᱮᱱᱠᱷᱟᱱ ᱱᱚᱣᱟ ᱠᱚ ᱞᱮᱠᱟᱱᱟᱜ ᱫᱷᱟᱨᱟ ᱜᱮ ᱱᱟᱦᱟᱜ ᱟᱹᱵᱤᱱ ᱦᱚᱸ ᱠᱩᱭᱤᱡᱽ ᱠᱚ ᱡᱚᱠᱷᱚᱱ ᱵᱤᱱ ᱯᱨᱤᱯᱮᱭᱟᱨᱟ ᱪᱮ, ᱮᱱᱠᱷᱟᱡ ᱫᱚ ᱱᱚᱜᱼᱚ ᱱᱚᱣᱟ ᱨᱤᱞᱮᱴᱮᱰ ᱠᱚ ᱟᱹᱵᱤᱱ ᱵᱤᱱ, ᱢᱟᱱᱮ ᱱᱟᱦᱟᱜ ᱠᱚᱥᱪᱮᱱ ᱨᱮᱵᱤᱱ ᱮᱢ ᱫᱟᱲᱮᱭᱟᱜᱼᱟ, ᱦᱮᱸ ᱪᱮ? ᱴᱷᱤᱠ, ᱴᱷᱤᱠ, ᱴᱷᱤᱠ᱾ ᱟᱨ ᱟᱪᱪᱷᱟ, ᱪᱚᱞᱚ, ᱴᱷᱤᱠ ᱜᱮᱭᱟ, ᱟᱹᱰᱤ ᱱᱟᱯᱟᱭ ᱜᱮ᱾ ᱟᱨ ᱰᱤᱥᱠᱟᱥᱚᱱ ᱫᱚ ᱱᱚᱣᱟ ᱡᱟᱦᱟᱸ ᱞᱮᱠᱟ ᱚᱸᱰᱮ ᱱᱟᱦᱟᱜ ᱜᱨᱩᱯ ᱨᱮ ᱡᱟᱦᱟᱸ ᱢᱮᱱᱟᱜᱼᱟ ᱱᱟᱦᱟᱜ, ᱦᱮᱸ, ᱚᱸᱰᱮ ᱟᱹᱰᱤ ᱜᱟᱱ ᱥᱴᱩᱰᱮᱱᱴ ᱫᱚ ᱚᱸᱰᱮ ᱞᱤᱧ ᱧᱮᱞᱮᱫ ᱠᱚᱣᱟ 10, 12, 20, 25 ᱫᱷᱟᱹᱨᱤᱡ ᱱᱟᱦᱟᱜ ᱠᱚ ᱚᱱᱮ ᱠᱚ ᱠᱞᱤᱠ ᱮᱜᱼᱟ ᱠᱚ, ᱦᱮᱸ᱾ ᱟᱨ ᱟᱵᱚ ᱜᱨᱩᱯ ᱨᱮ ᱠᱟᱨᱤᱵ ᱠᱟᱨᱤᱵ ᱢᱮᱱᱟᱜ ᱵᱚᱱᱟ 111 ᱦᱚᱲ ᱢᱮᱱᱟᱜ ᱵᱚᱱᱟ, ᱦᱮᱸ ᱪᱮ? ᱛᱚ 111 ᱢᱚᱫᱽᱫᱷᱮ ᱨᱮ ᱠᱟᱨᱤᱵ ᱠᱟᱨᱤᱵ 100 ᱦᱚᱲ ᱜᱟᱱ ᱫᱚ ᱱᱟᱦᱟᱜ ᱥᱴᱩᱰᱮᱱᱴ ᱠᱟᱱᱟ ᱠᱚ, ᱢᱮᱱ ᱠᱟᱜ ᱵᱤᱱ, ᱦᱮᱸ᱾ ᱛᱚ ᱢᱟᱱᱮ 100 ᱥᱴᱩᱰᱮᱱᱴ ᱨᱮ ᱠᱟᱨᱤᱵ ᱠᱟᱨᱤᱵ ᱱᱤᱛᱚᱜ ᱞᱤᱧ ᱧᱮᱞ ᱠᱷᱟᱱ ᱫᱚ ᱟᱹᱰᱤ ᱠᱚᱢ ᱦᱚᱲ ᱠᱚ ᱮᱴᱮᱢᱯᱴ ᱮᱫᱟ ᱱᱟᱦᱟᱜ, ᱴᱷᱤᱠ ᱜᱮᱭᱟ᱾ ᱛᱚ ᱱᱚᱣᱟ ᱪᱮᱫ ᱠᱷᱟᱹᱛᱤᱨ ᱱᱟᱦᱟᱜ, ᱭᱟᱱᱚ, ᱪᱮ ᱱᱟᱦᱟᱜ ᱵᱟᱝ ᱵᱩᱡᱷᱟᱹᱜ ᱠᱟᱱᱟ ᱚᱱᱟ ᱠᱚ, ᱪᱮ ᱪᱮᱫ ᱠᱷᱟᱹᱛᱤᱨ ᱱᱟᱦᱟᱜ ᱵᱟᱝ ᱮᱴᱮᱢᱚᱜ ᱠᱟᱱᱟ, ᱚᱱᱟ ᱠᱚ ᱠᱟᱹᱴᱤᱡ, ᱦᱮᱸ ᱪᱮ? ᱛᱚ ᱚᱸᱰᱮ ᱧᱮᱞ ᱠᱷᱟᱱ ᱫᱚᱵᱮᱱ, ᱦᱚᱞᱟᱱᱟᱜ ᱠᱚᱥᱪᱮᱱ ᱦᱚᱸᱵᱮᱱ ᱧᱮᱞ ᱠᱷᱟᱱ ᱫᱚ 13ᱴᱤ, 14ᱴᱤ, 18ᱴᱤ ᱫᱷᱟᱹᱨᱤᱡ, ᱦᱮᱸ, ᱱᱤᱝᱠᱟᱹ ᱫᱷᱟᱨᱟ ᱜᱮ, 18ᱴᱤ, 12ᱴᱤ, ᱱᱤᱝᱠᱟᱹ ᱠᱚ ᱮᱴᱮᱢᱯᱴ, 24ᱴᱤ ᱫᱷᱟᱹᱨᱤᱡ ᱪᱟᱞᱟᱣ ᱠᱟᱱᱟ᱾ ᱛᱚ ᱱᱚᱣᱟ ᱠᱟᱹᱴᱤᱡ ᱤᱜᱱᱳᱨᱮᱱᱥ ᱵᱟᱝ ᱤᱜᱱᱳᱨᱮᱱᱥ ᱦᱩᱭᱩᱜᱼᱟ, ᱦᱮᱸ ᱪᱮ? ᱥᱟᱦᱤ ᱚᱨ ᱜᱟᱞᱟᱛ ᱛᱚ ᱦᱩᱭᱩᱜ ᱜᱮᱭᱟ᱾ ᱟᱨ ᱱᱚᱣᱟ ᱠᱚ ᱠᱟᱹᱴᱤᱡ ᱡᱟᱦᱟᱸ ᱜᱮ ᱠᱚᱥᱪᱮᱱ ᱠᱚ ᱮᱢᱚᱜ ᱠᱟᱱᱟ, ᱦᱮᱸ, ᱚᱱᱟ ᱠᱚ ᱛᱟᱵᱚᱱ ᱯᱨᱮᱠᱴᱤᱥ ᱯᱮ᱾ ᱟᱨ ᱡᱟᱦᱟᱸ ᱞᱮᱠᱟ ᱱᱟᱦᱟᱜ ᱵᱟᱦᱟᱫᱩᱨ ᱥᱟᱨ ᱢᱮᱱ ᱠᱮᱜᱼᱟᱭ ᱮᱛᱚᱦᱚᱵ ᱫᱤᱱ ᱜᱮ, ᱱᱚᱣᱟ ᱫᱚ ᱢᱤᱫᱴᱤᱡ ᱤᱭᱟᱹ ᱠᱟᱱᱟ ᱱᱟᱦᱟᱜ, ᱟᱵᱚ ᱫᱚ ᱢᱟᱱᱮ ᱪᱟᱹᱠᱨᱤ ᱵᱚᱱ ᱧᱟᱢ ᱟᱠᱟᱫ ᱜᱮᱭᱟ, ᱢᱮᱱ ᱠᱟᱜ ᱢᱮ᱾ ᱱᱤᱛᱚᱜ ᱨᱮᱜᱮ ᱢᱚᱱᱮ ᱨᱮᱫᱚ ᱫᱚᱦᱚ ᱠᱟᱜ ᱢᱮ, ᱪᱟᱹᱠᱨᱤ ᱧᱟᱢ ᱠᱟᱱᱟ᱾ ᱟᱨ ᱪᱟᱹᱠᱨᱤ ᱧᱟᱢ ᱞᱮᱠᱷᱟᱱ ᱪᱮᱫ ᱪᱮᱠᱟ ᱦᱩᱭᱩᱜᱼᱟ? 8 ᱜᱷᱚᱱᱴᱟ ᱰᱤᱭᱩᱴᱤ ᱪᱟᱞᱟᱣ ᱦᱩᱭᱩᱜᱼᱟ᱾ ᱪᱮ ᱥᱟᱨ, ᱱᱚᱝᱠᱟ ᱜᱮ ᱪᱮ? ᱦᱮᱸ, ᱮᱠᱫᱚᱢ 8 ᱜᱷᱚᱱᱴᱟ ᱢᱟ ᱰᱤᱭᱩᱴᱤ ᱚᱸᱰᱮ ᱦᱩᱭᱩᱜᱼᱟ, ᱦᱤᱡᱩᱜ ᱥᱮᱱᱚᱜ ᱛᱮ ᱟᱢᱟᱜ ᱛᱟᱢ ᱢᱤᱱᱤᱢᱟᱢ 10 ᱜᱷᱚᱱᱴᱟ᱾ 10 ᱜᱷᱚᱱᱴᱟ, ᱦᱮᱸ᱾ 10 ᱜᱷᱚᱱᱴᱟ, ᱦᱮᱸ᱾ ᱛᱚ ᱤᱱᱟᱹ ᱠᱷᱟᱱ ᱱᱤᱛᱚᱜ ᱫᱚ ᱢᱮᱱ ᱠᱟᱜ ᱵᱤᱱ, ᱟᱹᱵᱤᱱ ᱫᱚ ᱯᱟᱦᱞᱮ ᱵᱟᱠᱚ ᱢᱮᱱᱟ ᱪᱮ, ᱢᱮᱱᱴᱟᱞᱤ ᱯᱨᱤᱯᱮᱭᱟᱨ ᱠᱚᱜ ᱢᱮ ᱪᱮ ᱟᱢ ᱫᱚ ᱪᱟᱹᱠᱨᱤᱢ ᱧᱟᱢ ᱠᱮᱫ ᱜᱮᱭᱟ᱾ ᱟᱨ ᱡᱩᱫᱤ ᱪᱟᱹᱠᱨᱤᱢ ᱧᱟᱢ ᱠᱮᱜᱼᱟ ᱱᱟᱦᱟᱜ, ᱤᱱᱟᱹ ᱠᱷᱟᱱ ᱫᱚ ᱚᱲᱟᱜ ᱨᱮᱫᱚ ᱵᱟᱝ ᱫᱩᱲᱩᱵ ᱦᱩᱭᱩᱜᱼᱟ, ᱚᱱᱟ ᱫᱚ ᱟᱢ ᱰᱤᱭᱩᱴᱤ ᱦᱩᱭᱩᱜᱼᱟ, ᱪᱟᱹᱠᱨᱤ ᱨᱮ ᱰᱤᱭᱩᱴᱤ ᱦᱩᱭᱩᱜᱼᱟ, ᱦᱮᱸ ᱪᱮ? ᱟᱨ ᱛᱚᱵᱮ ᱮᱱᱟᱝ ᱜᱮ ᱱᱟᱦᱟᱜ ᱯᱮᱢᱮᱱᱴ ᱫᱚ ᱦᱤᱡᱩᱜ ᱠᱟᱱᱟ᱾ ᱛᱚ ᱚᱱᱠᱟ ᱜᱮ ᱱᱤᱛᱚᱜ ᱦᱚᱸ ᱢᱮᱱᱴᱟᱞᱤ ᱫᱚ ᱱᱚᱣᱟ ᱜᱮ ᱨᱮᱰᱤ ᱠᱟᱜ ᱢᱟ ᱡᱮ ᱤᱧ ᱫᱚ ᱪᱟᱹᱠᱨᱤ ᱧᱟᱢ ᱟᱠᱟᱫᱼᱟ, ᱟᱨ ᱤᱧ ᱫᱚ ᱰᱤᱭᱩᱴᱤᱧ ᱡᱚᱭᱮᱱ ᱠᱮᱜᱼᱟ᱾ ᱟᱨ ᱪᱮᱫ ᱰᱤᱭᱩᱴᱤ ᱠᱚ ᱮᱢ ᱟᱠᱟᱫᱤᱧᱟ? ᱯᱟᱲᱦᱟᱣ ᱨᱮᱭᱟᱜ, ᱚᱱᱟ ᱯᱨᱮᱠᱴᱤᱥ ᱨᱮᱭᱟᱜ ᱰᱤᱭᱩᱴᱤ ᱠᱚ ᱮᱢ ᱟᱠᱟᱫᱤᱧᱟ ᱱᱤᱛᱚᱜ, ᱪᱮ ᱵᱟᱝ? ᱦᱮᱸ, ᱱᱚᱝᱠᱟ ᱩᱭᱦᱟᱹᱨ ᱢᱟ᱾ ᱟᱨ ᱡᱟᱦᱟᱸ ᱜᱮ ᱚᱱᱟ ᱠᱚᱥᱪᱮᱱ ᱠᱚ ᱰᱟᱞᱟᱣ ᱠᱟᱱᱟ, ᱚᱱᱟ ᱠᱚᱥᱪᱮᱱ ᱠᱚ ᱵᱮᱱᱟᱣ ᱢᱟ, ᱪᱟᱦᱮ ᱡᱟᱦᱟᱱᱟᱜ ᱜᱮ, ᱪᱟᱦᱮ ᱡᱤᱠᱮ ᱡᱤᱮᱥ ᱦᱩᱭᱩᱜ ᱠᱟᱱ, ᱪᱟᱦᱮ ᱨᱤᱡᱱᱤᱝ ᱦᱩᱭᱩᱜ ᱠᱟᱱ, ᱪᱟᱦᱮ ᱵᱟᱝ ᱢᱮᱛᱷ ᱨᱮᱭᱟᱜ ᱦᱩᱭᱩᱜ ᱠᱟᱱᱟ, ᱠᱳᱭ ᱵᱷᱤ ᱪᱮᱯᱴᱟᱨ ᱠᱚ ᱦᱩᱭᱩᱜ ᱠᱟᱱ, ᱦᱮᱸ, ᱛᱮᱦᱮᱧ ᱤᱱᱟᱹ ᱟᱹᱰᱤ ᱵᱮᱥ ᱵᱮᱥ ᱠᱚᱥᱪᱮᱱ ᱠᱚ ᱞᱤᱧ ᱰᱟᱞᱟᱣ ᱞᱮᱜᱼᱟ᱾ ᱟᱪᱪᱷᱟ, ᱚᱱᱟ ᱠᱚᱥᱪᱮᱱ ᱰᱟᱞᱟᱣ ᱦᱚᱸ ᱤᱱᱟᱹᱜ ᱟᱥᱟᱱ ᱵᱟᱝᱟ᱾ ᱠᱚᱥᱪᱮᱱ ᱵᱮᱱᱟᱣ ᱢᱮ, ᱠᱚᱥᱪᱮᱱ ᱴᱟᱭᱯᱤᱝ ᱢᱮ, ᱦᱮᱸ, ᱛᱚᱵᱮ ᱥᱮ ᱫᱚ ᱦᱩᱭᱩᱜ ᱠᱟᱱᱟ᱾ ᱛᱚ ᱤᱱᱟᱹᱠᱷᱟᱱ ᱢᱮᱦᱱᱚᱛ ᱫᱚ ᱵᱚᱦᱩᱛ ᱢᱮᱦᱱᱚᱛ ᱦᱩᱭᱩᱜ ᱠᱟᱱᱟ᱾ ᱛᱮᱦᱮᱧ ᱡᱟᱦᱟᱸ ᱞᱮᱠᱟ ᱨᱟᱢᱫᱟᱥ ᱥᱟᱨᱮ ᱯᱟᱲᱦᱟᱣ ᱠᱮᱫ ᱵᱚᱱᱟ, ᱠᱚᱢᱛᱤ ᱢᱮᱦᱱᱚᱛ ᱠᱮᱜᱼᱟ, ᱦᱮᱸ, ᱵᱟᱦᱟᱫᱩᱨ ᱥᱟᱨ ᱟᱵᱚ ᱞᱟᱹᱜᱤᱫ ᱤᱱᱟᱹᱜ ᱢᱮᱦᱱᱚᱛᱮᱜᱼᱟ, ᱦᱮᱸ᱾ ᱛᱚ ᱤᱱᱟᱹᱠᱷᱟᱱ ᱡᱟᱦᱟᱸ ᱛᱤᱱᱟᱹᱜ ᱜᱮ ᱱᱟᱦᱟᱜ ᱟᱵᱚ ᱡᱟᱦᱟᱸ ᱮᱥᱯᱤᱨᱮᱱᱴ ᱠᱟᱱᱟ ᱵᱚᱱ, ᱟᱵᱚ ᱠᱟᱹᱴᱤᱡ ᱚᱱᱟ ᱠᱷᱚᱱ ᱡᱟᱹᱥᱛᱤ ᱢᱮᱦᱱᱚᱛ ᱨᱮᱭᱟᱜ ᱫᱚᱨᱠᱟᱨ ᱠᱟᱱᱟ, ᱦᱮᱸ᱾ ᱛᱚ ᱚᱱᱮ ᱚᱱᱟᱜᱮ ᱠᱟᱹᱴᱤᱡ ᱠᱚᱥᱪᱮᱱ ᱠᱚ ᱡᱟᱦᱟᱸ ᱵᱷᱮᱡᱟ ᱞᱮᱜᱼᱟ, ᱦᱮᱸ, ᱛᱚ ᱚᱱᱟ ᱠᱚᱥᱪᱮᱱ ᱠᱚᱫᱚ ᱯᱨᱮᱠᱴᱤᱥ ᱯᱮ᱾ ᱟᱨ ᱵᱟᱨᱭᱟ ᱥᱴᱩᱰᱮᱱᱴ ᱱᱤᱛᱚᱜ ᱫᱷᱟᱹᱨᱤᱡ ᱛᱮ ᱟᱹᱞᱤᱧ ᱵᱟᱨᱭᱟ ᱥᱴᱩᱰᱮᱱᱴ ᱜᱮ ᱠᱚᱥᱪᱮᱱ ᱠᱚ ᱠᱩᱞᱤ ᱟᱠᱟᱫ ᱞᱤᱧᱟ, ᱦᱮᱸ ᱪᱮ᱾ ᱟᱨ ᱵᱟᱹᱠᱤ ᱥᱴᱩᱰᱮᱱᱴ ᱫᱚ ᱫᱟᱲᱮᱭᱟᱜ ᱠᱟᱱᱟ ᱠᱚ, ᱵᱟᱠᱚ ᱫᱟᱲᱮᱭᱟᱜ ᱠᱟᱱᱟ, ᱚᱱᱟ ᱟᱹᱞᱤᱧ ᱦᱚᱸ ᱵᱟᱹᱞᱤᱧ ᱴᱷᱤᱠᱟᱹ ᱫᱟᱲᱮᱭᱟᱜ ᱠᱟᱱᱟ᱾ ᱛᱚ ᱟᱯᱮ ᱡᱟᱦᱟᱸ ᱜᱮ ᱰᱟᱣᱩᱴ, ᱡᱟᱦᱟᱸ ᱞᱮᱠᱟ ᱱᱤᱛᱚᱜ ᱨᱟᱢᱫᱟᱥ ᱥᱟᱨᱮ ᱢᱮᱱ ᱠᱮᱜᱼᱟ, ᱵᱟᱨᱭᱟ ᱵᱟᱨᱭᱟ ᱢᱳᱵᱟᱭᱤᱞ ᱱᱚᱢᱵᱚᱨ ᱮᱢ ᱠᱮᱜᱼᱟ ᱠᱤ ᱵᱮᱡᱷᱤᱡᱷᱚᱠ ᱵᱮᱦᱤᱪᱚᱠ ᱡᱟᱦᱟᱸ ᱛᱤᱨᱮᱜᱮ ᱯᱷᱳᱱ ᱫᱟᱲᱮᱭᱟᱜᱼᱟ ᱯᱮ ᱯᱟᱨᱥᱚᱱᱟᱞᱤ ᱦᱚᱸ᱾ ᱛᱚ ᱱᱚᱜᱼᱚ ᱱᱟ ᱠᱚ ᱠᱟᱹᱴᱤᱡ ᱛᱷᱚᱲᱟ ᱥᱟ ᱥᱤᱨᱤᱭᱟᱥᱱᱮᱥ, ᱦᱮᱸ᱾ ᱡᱟᱦᱟᱸ ᱜᱮ ᱱᱚᱰᱮ ᱞᱤᱧ ᱧᱮᱞᱮᱫ ᱵᱚᱱᱟ ᱱᱟᱦᱟᱜ, ᱡᱟᱦᱟᱸ ᱛᱤᱱᱟᱹᱜ ᱜᱮ ᱱᱟᱦᱟᱜ ᱠᱚᱢᱤᱴᱤ ᱨᱮᱱ ᱢᱮᱱᱟᱜ ᱠᱚᱣᱟ, ᱠᱚᱨ ᱴᱤᱢ ᱠᱚ, ᱦᱮᱸ, ᱢᱟᱪᱮᱫ ᱠᱚ, ᱛᱚ ᱟᱹᱰᱤ ᱢᱮᱦᱱᱚᱛ ᱮᱫᱟ ᱠᱚ ᱛᱟᱵᱚᱱ᱾ ᱛᱚ ᱚᱱᱟ ᱨᱮᱭᱟᱜ ᱨᱮᱡᱟᱞᱴ ᱟᱵᱚᱣᱟᱜ ᱱᱤᱦᱟᱹᱛᱤ ᱵᱚᱱ ᱟᱹᱜᱩᱭᱟ, ᱴᱷᱤᱠ ᱜᱮᱭᱟ᱾ ᱟᱨ ᱮᱠᱪᱩᱭᱮᱞᱤ ᱫᱚ ᱵᱟᱹᱠᱤ ᱠᱚᱫᱚ ᱵᱟᱠᱚ ᱥᱤᱨᱤᱭᱟᱥ ᱟᱠᱟᱱᱟ, ᱩᱱᱟᱹᱜ ᱥᱤᱨᱤᱭᱟᱥᱞᱤ ᱵᱟᱠᱚ ᱯᱨᱤᱯᱮᱭᱟᱨᱚᱜ ᱠᱟᱱᱟ᱾ ᱟᱨ ᱵᱟᱠᱷᱟᱡ ᱫᱚ ᱱᱚᱣᱟ ᱠᱚ ᱢᱮᱱᱟ ᱱᱟᱦᱟᱜ, ᱱᱚᱣᱟ ᱫᱚ ᱢᱤᱴᱤᱝ ᱮᱫᱼᱟ ᱠᱚ ᱡᱟᱥᱴ ᱡᱟᱦᱟᱸ ᱞᱮᱠᱟ ᱡᱟ ᱵᱚᱱ ᱢᱤᱴᱤᱝ ᱮᱫᱼᱟ ᱛᱟᱦᱮᱸᱫ, ᱱᱚᱝᱠᱟᱱᱟᱜ ᱠᱞᱟᱥ ᱮᱦᱚᱵ ᱟᱠᱟᱱᱟ, ᱦᱚᱭᱛᱳ ᱵᱟᱠᱚ ᱠᱷᱚᱵᱚᱨ ᱟᱠᱟᱫᱼᱟ, ᱟᱹᱰᱤ ᱜᱟᱱ ᱪᱮᱫ ᱞᱮᱠᱟ ᱦᱩᱭ ᱫᱟᱲᱮᱭᱟᱜᱼᱟ᱾ ᱤᱠᱷᱟᱹᱱ ᱥᱤᱨᱤᱭᱟᱥ ᱫᱚ ᱱᱤᱛᱚᱜ ᱱᱟᱦᱟᱜ ᱡᱟᱦᱟᱸ ᱛᱤᱱᱟᱹᱜ ᱱᱤᱠᱩ ᱠᱚ ᱡᱚᱭᱮᱱᱮᱜᱼᱟ, ᱱᱩᱠᱩ ᱠᱚᱫᱚ ᱢᱚᱴᱟᱢᱩᱴᱤ ᱥᱤᱨᱤᱭᱟᱥ ᱧᱚᱜ ᱜᱮ ᱱᱟᱦᱟᱜ, 25-30 ᱦᱚᱲ ᱜᱟᱱ ᱫᱚ ᱥᱤᱨᱤᱭᱟᱥ ᱫᱷᱟᱨᱟ ᱠᱚ ᱯᱨᱤᱯᱮᱭᱟᱨᱚᱜ ᱠᱟᱱᱟ᱾ ᱟᱫᱚ ᱚᱱᱟ ᱞᱟᱹᱜᱤᱫ ᱛᱮ ᱛᱮᱦᱮᱧᱟᱜ ᱱᱚᱣᱟ ᱞᱟᱭᱤᱵᱷ ᱠᱞᱟᱥ ᱫᱚ ᱱᱟᱦᱟᱜ ᱨᱮᱠᱚᱨᱰ ᱟᱠᱟᱫ ᱞᱤᱧ᱾ ᱦᱩᱭ ᱫᱟᱲᱮᱭᱟᱜᱼᱟ ᱱᱟᱦᱟᱜ ᱥᱚᱢᱚᱭ ᱞᱤᱧ ᱧᱟᱢ ᱠᱷᱟᱡ ᱫᱚ ᱟᱹᱞᱤᱧᱟᱜ ᱱᱟᱦᱟᱜ ᱡᱟᱦᱟᱸ ᱤᱭᱩᱴᱤᱭᱩᱵᱽ ᱨᱮ ᱱᱟᱦᱟᱜ ᱮᱰᱤᱴ ᱠᱟᱛᱮᱫ ᱞᱤᱧ ᱟᱲᱟᱜᱟ᱾ ᱮᱱᱠᱷᱟᱡ ᱫᱚ ᱦᱩᱭ ᱫᱟᱲᱮᱭᱟᱜᱼᱟ ᱱᱚᱣᱟ ᱟᱹᱰᱤ ᱪᱮᱦᱨᱟ ᱠᱞᱟᱥ ᱛᱮᱦᱮᱧ ᱦᱩᱭᱮᱱᱟ᱾ ᱨᱟᱢᱫᱟᱥ ᱥᱟᱨ ᱛᱟᱹᱠᱤᱱ ᱟᱹᱰᱤ ᱟᱹᱰᱤ ᱥᱟᱨᱦᱟᱣ᱾ ᱡᱩᱫᱤ ᱱᱟᱦᱟᱜ ᱡᱟᱦᱟᱱᱟᱜ ᱚᱵᱡᱮᱠᱥᱚᱱ ᱛᱟᱹᱠᱤᱱ ᱵᱟᱝ ᱦᱩᱭᱩᱜᱼᱟ, ᱮᱱᱠᱷᱟᱡ ᱫᱚ ᱯᱟᱥᱱᱟᱣ ᱞᱟᱹᱜᱤᱫ ᱛᱮ ᱦᱚᱲ ᱠᱚᱢ ᱥᱮ ᱠᱚᱢ ᱟᱠᱚ ᱠᱚ ᱴᱷᱤᱠᱟᱹᱭ ᱢᱟ ᱱᱚᱰᱮ ᱠᱞᱟᱥ ᱱᱚᱝᱠᱟᱱᱟᱜ ᱦᱩᱭᱩᱜ ᱠᱟᱱᱟ᱾ ᱪᱤᱠᱟᱹᱛᱮ ᱟᱹᱰᱤ ᱪᱮᱦᱨᱟ ᱠᱞᱟᱥ ᱦᱩᱭᱮᱱᱟ᱾ ᱛᱮᱦᱮᱧᱟᱜ ᱫᱚ ᱢᱚᱴᱟᱢᱩᱴᱤ ᱟᱹᱰᱤ ᱱᱟᱯᱟᱭ ᱠᱞᱟᱥ ᱛᱟᱵᱚ ᱦᱩᱭᱮᱱᱟ ᱟᱹᱞᱤᱧᱟᱜ ᱦᱤᱥᱟᱹᱵ ᱛᱮᱫᱚ᱾ ᱛᱚ ᱱᱚᱣᱟ ᱟᱵᱚᱨᱤᱱ ᱦᱚᱲ ᱴᱷᱮᱡ, ᱟᱵᱚ ᱥᱟᱱᱛᱟᱲ ᱦᱚᱲ ᱴᱷᱮᱡ ᱥᱮᱴᱮᱨᱚᱜ ᱫᱚᱨᱠᱟᱨ ᱠᱟᱱᱟ᱾ ᱩᱱᱟᱹᱜ ᱜᱟᱱ ᱜᱤᱫᱽᱨᱟᱹ ᱟᱵᱚ ᱪᱟᱹᱠᱨᱤ ᱜᱮᱵᱚᱱ ᱠᱷᱚᱡᱚᱜ ᱠᱟᱱᱟ, ᱛᱚ ᱱᱟᱥᱮ ᱵᱚᱱ ᱯᱨᱤᱯᱮᱭᱟᱨ ᱞᱮᱠᱷᱟᱡ ᱜᱮ ᱟᱵᱚ ᱟᱹᱰᱤ ᱥᱤᱢᱯᱩᱞ ᱥᱤᱢᱯᱩᱞ ᱠᱚᱥᱪᱮᱱ ᱜᱮ ᱦᱤᱡᱩᱜᱼᱟ᱾ ᱱᱟᱥᱮ ᱵᱚᱱ ᱠᱷᱟᱴᱟᱣ ᱞᱮᱱᱠᱷᱟᱱ ᱜᱮ ᱟᱵᱚ ᱫᱚ 40-50% ᱡᱩᱫᱤ ᱵᱚᱱ ᱧᱟᱢ ᱠᱮᱜᱼᱟ ᱪᱮ, ᱟᱵᱚᱣᱟᱜ ᱥᱤᱞᱮᱠᱴ ᱦᱩᱭ ᱩᱛᱟᱹᱨᱚᱜᱼᱟ᱾ ᱟᱨ ᱮᱴᱟᱜ ᱜᱤᱫᱽᱨᱟᱹ ᱠᱚᱣᱟᱜ ᱫᱚ 80% ᱨᱮ ᱦᱩᱭᱩᱜ ᱠᱟᱱᱟ, 70-80 ᱨᱮ᱾ ᱛᱚ ᱟᱵᱚᱣᱟᱜ ᱫᱚ 45-50 ᱛᱮᱜᱮ ᱦᱩᱭᱩᱜᱼᱟ᱾ ᱛᱚ ᱡᱟᱦᱟᱸᱭ ᱠᱚ ᱟᱯᱮ ᱱᱟᱦᱟᱜ 30 ᱯᱮ ᱥᱠᱳᱨᱮᱜᱼᱟ ᱟᱯᱮ ᱛᱮ, ᱱᱚᱣᱟ ᱜᱮᱨᱮᱱᱴᱤᱧ ᱢᱮᱛᱟ ᱯᱮ ᱠᱟᱱᱟ, ᱱᱚᱰᱮ ᱠᱷᱚᱡ ᱫᱚ 20-25 ᱫᱚ ᱱᱟᱦᱟᱜ ᱯᱟᱨᱥᱮᱱᱴ ᱫᱚ ᱱᱚᱰᱮ ᱠᱷᱚᱡ ᱜᱮᱱᱚᱜ ᱜᱮᱭᱟ ᱛᱟᱯᱮ᱾ ᱮᱱᱠᱷᱟᱡ ᱫᱚ ᱟᱯᱮ ᱡᱟᱦᱟᱸᱭ ᱠᱚ ᱱᱟᱦᱟᱜ ᱱᱚᱝᱠᱟ ᱟᱞᱮ ᱵᱤᱱᱟᱹ ᱯᱨᱤᱯᱮᱭᱟᱨ ᱛᱮ ᱟᱯᱮ 25-30 ᱯᱮ ᱥᱠᱳᱨ ᱟᱠᱟᱫ ᱢᱟᱲᱟᱝ ᱨᱮ, ᱮᱱᱠᱷᱟᱡ 50 ᱫᱚ ᱱᱚᱰᱮ ᱱᱟᱦᱟᱜ ᱡᱟᱦᱟᱸ 6 ᱢᱟᱥ ᱪᱮ ᱢᱤᱫ ᱥᱮᱨᱢᱟ ᱯᱮ ᱠᱳᱪᱤᱝ ᱞᱮᱱᱠᱷᱟᱡ ᱫᱚ ᱛᱟᱯᱮ ᱦᱩᱭᱩᱜᱼᱟ, ᱟᱨ ᱯᱮ ᱧᱟᱢ ᱟᱯᱮ ᱤᱱᱟᱹ 50-60 ᱠᱷᱟᱡ ᱫᱚ᱾ ᱴᱷᱤᱠ ᱜᱮᱭᱟ? ᱴᱷᱤᱠ ᱜᱮᱭᱟ, ᱢᱟ ᱛᱚᱵᱮ ᱟᱨ ᱚᱠᱚᱭ ᱠᱚ ᱴᱷᱤᱠ ᱜᱮᱭᱟ, ᱟᱨ ᱢᱤᱫᱴᱤᱡ ᱠᱟᱛᱷᱟ ᱥᱟᱨ, ᱦᱮᱸ ᱪᱮ? ᱢᱟ, ᱢᱟ᱾ ᱟᱹᱞᱤᱧ ᱱᱟᱦᱟᱜ ᱢᱟᱱᱮ 26 ᱡᱟᱱᱩᱣᱟᱨᱤ ᱜᱚᱱᱚᱛᱚᱱᱛᱨᱚ ᱫᱤᱵᱚᱥ ᱢᱤᱫᱴᱤᱡ ᱠᱩᱭᱤᱡ ᱞᱤᱧ ᱚᱨᱜᱟᱱᱟᱭᱤᱡᱽ ᱞᱮᱫ ᱛᱟᱦᱮᱸᱫ, ᱡᱟᱦᱟᱸᱛᱮ ᱥᱤᱨᱯᱟᱹ ᱦᱚᱸᱞᱤᱧ ᱪᱟᱞᱟᱫ ᱠᱚᱣᱟ ᱠᱤᱪᱷᱩ ᱠᱤᱪᱷᱩ ᱠᱚᱫᱚ᱾ ᱛᱚ ᱚᱱᱟᱨᱮ, ᱚᱱᱟ ᱠᱩᱭᱤᱡ ᱨᱮ ᱡᱟᱦᱟᱸ ᱛᱤᱱᱟᱹᱜ ᱜᱮ ᱱᱟᱦᱟᱜ ᱟᱹᱞᱤᱧ ᱯᱚᱞᱤᱴᱤ ᱨᱮᱭᱟᱜ ᱠᱚᱥᱪᱮᱱ ᱞᱤᱧ ᱰᱟᱞᱟᱣ ᱞᱮᱜᱼᱟ, ᱦᱮᱸ, ᱤᱱᱟᱹ ᱯᱚᱨᱮ 12 ᱛᱟᱹᱨᱤᱠᱷ ᱪᱮ ᱛᱤᱱᱟᱹᱜ ᱛᱟᱹᱨᱤᱠᱷ SSC GD ᱨᱮᱭᱟᱜ ᱮᱠᱡᱟᱢ ᱦᱩᱭᱱᱟ, ᱦᱚᱞᱟ ᱚᱱᱟ ᱨᱮᱭᱟᱜ ᱮᱱᱥᱟᱨ ᱠᱤ ᱠᱚ ᱨᱤᱞᱤᱡᱽ ᱠᱮᱜᱼᱟ, ᱡᱮ ᱠᱷᱟᱱ ᱚᱸᱰᱮ ᱞᱤᱧ ᱧᱮᱞ ᱠᱮᱜᱼᱟ, ᱟᱹᱞᱤᱧ ᱡᱟᱦᱟᱸ ᱞᱮᱠᱟ ᱞᱤᱧ ᱥᱮᱴ ᱞᱮᱜᱼᱟ ᱥᱮ, ᱦᱩᱵᱟᱦᱩ ᱥᱮᱢ ᱠᱚᱥᱪᱮᱱ, ᱟᱹᱰᱤ ᱜᱟᱱ ᱠᱚᱥᱪᱮᱱ ᱚᱸᱰᱮ ᱞᱤᱧ ᱧᱟᱢ ᱞᱮᱜᱼᱟ᱾ ᱟᱫᱚ ᱥᱠᱨᱤᱱ ᱞᱤᱧ ᱥᱮᱭᱟᱨ ᱥᱟᱨ ᱫᱟᱲᱮᱭᱟᱜᱼᱟ ᱛᱟᱦᱞᱮ ᱟᱹᱞᱤᱧ ᱢᱟᱥᱮ? ᱮᱠᱫᱚᱢ ᱴᱨᱟᱭ ᱵᱤᱰᱟᱹᱣ ᱟᱹᱞᱤᱧ᱾ ᱜᱨᱩᱯ ᱨᱮᱫᱚ ᱱᱚᱣᱟ ᱟᱵᱚᱣᱟᱜ ᱡᱟᱦᱟᱸ ᱱᱚᱣᱟ ᱠᱳᱪᱤᱝ ᱨᱤᱞᱮᱴᱮᱰ ᱪᱮ ᱱᱚᱣᱟ ᱡᱟᱦᱟᱸ ᱛᱮᱭᱟᱨᱤ ᱨᱤᱞᱮᱴᱮᱰ ᱡᱚᱛᱚᱣᱟᱜ ᱵᱚᱱ ᱥᱮᱭᱟᱨᱟ, ᱚᱱᱟ ᱪᱷᱟᱰᱟ ᱠᱟᱛᱮ ᱢᱟᱥᱮ ᱮᱴᱟᱜ ᱫᱚ ᱥᱠᱨᱤᱱ ᱞᱤᱧ ᱥᱮᱭᱟᱨ ᱟᱠᱟᱫᱼᱟ, ᱧᱮᱞᱚᱜ ᱠᱟᱱᱟ ᱥᱠᱨᱤᱱ? ᱟᱹᱞᱤᱧᱟᱜ ᱥᱠᱨᱤᱱ ᱧᱮᱞᱚᱜ ᱠᱟᱱᱟ? ᱮᱠᱫᱚᱢ, ᱦᱮᱸ, ᱧᱮᱞᱚᱜ ᱠᱟᱱᱟ, ᱦᱚᱸ ᱥᱟᱨ, ᱧᱮᱞᱚᱜ ᱠᱟᱱᱟ᱾ ᱧᱮᱞ ᱵᱤᱱ, ᱜᱟᱬᱛᱚᱱᱛᱨᱚ ᱫᱤᱵᱚᱥ, ᱦᱮᱸ ᱪᱮ, 169 ᱴᱤ ᱠᱚ ᱮᱴᱮᱢ ᱞᱮᱜᱼᱟ, ᱦᱮᱸ ᱪᱮ, ᱢᱤᱫ ᱦᱚᱲᱟᱜ ᱡᱟᱦᱟᱸᱭᱟᱜ ᱜᱮ ᱱᱟᱜ ᱮᱱᱥᱟᱨ ᱞᱤᱧ ᱚᱰᱚᱠᱮᱜᱼᱟ, ᱦᱮᱸ ᱪᱮ᱾ ᱨᱳᱦᱤᱛ ᱴᱩᱰᱩ ᱡᱟᱦᱟᱸ ᱞᱮᱠᱟ 96 ᱮ ᱟᱹᱜᱩ ᱞᱮᱫ ᱛᱟᱦᱮᱸᱫ, ᱪᱮ᱾ ᱧᱮᱞ ᱵᱤᱱ, ᱱᱚᱜᱼᱚ ᱱᱟ ᱠᱚᱥᱪᱮᱱ ᱠᱚ ᱛᱟᱦᱮᱸ ᱠᱟᱱᱟ, ᱦᱮᱸ ᱪᱮ᱾ ᱱᱟ ᱟᱨ ᱦᱩᱵᱟᱦᱩ ᱠᱚᱥᱪᱮᱱ ᱛᱟᱦᱮᱸ ᱠᱟᱱᱟ, ᱚᱱᱟ ᱦᱟᱸᱜ ᱞᱤᱧ ᱫᱮᱠᱷᱟᱣ ᱟᱵᱤᱱ ᱠᱟᱱᱟ ᱱᱟᱜ᱾ ᱱᱚᱜᱼᱚᱭ ᱚᱱᱩᱪᱷᱮᱫ ᱤᱛᱱᱮ, ᱚᱱᱩᱪᱷᱮᱫ 32, ᱚᱱᱩᱪᱷᱮᱫ 17ᱣᱟ, ᱟᱹᱵᱤᱱ ᱱᱚᱰᱮ ᱠᱷᱚᱱ ᱡᱟᱦᱟᱸ ᱠᱚᱥᱪᱮᱱ ᱵᱤᱱ ᱰᱟᱞᱟᱣ ᱞᱮᱜᱼᱟ, 10ᱴᱤ ᱜᱟᱱ ᱠᱟᱛᱮ, 10-15ᱴᱤ ᱠᱟᱛᱮ ᱟᱹᱵᱤᱱ ᱟᱵᱚᱣᱟᱜ ᱜᱨᱩᱯ ᱨᱮ ᱥᱮᱭᱟᱨ ᱵᱤᱱ, ᱮᱱᱠᱷᱟᱡ ᱫᱚ ᱴᱟᱭᱤᱢ ᱵᱟᱣᱩᱱᱰ ᱠᱟᱛᱮ ᱜᱮ, ᱡᱟᱦᱟᱸ ᱞᱮᱠᱟ ᱴᱟᱭᱤᱢ ᱢᱟᱲᱟᱝ ᱵᱤᱱ ᱮᱢ ᱞᱮᱜᱼᱟ, ᱚᱱᱠᱟ ᱠᱟᱛᱮ ᱜᱮ ᱚᱱᱟ ᱵᱤᱱ ᱫᱟᱲᱮᱭᱟᱜᱼᱟ᱾ ᱦᱳᱭ, ᱦᱮᱸ᱾ ᱛᱚ ᱱᱚᱰᱮ ᱱᱚᱣᱟ ᱟᱨᱚ ᱯᱷᱤᱨ 26 ᱱᱟᱢᱵᱟᱨ ᱦᱚᱸᱞᱤᱧ ᱤᱭᱟᱹ ᱞᱮᱫ ᱛᱟᱦᱮᱸᱫ, ᱴᱷᱤᱠ ᱜᱮᱭᱟ᱾ ᱚᱸᱰᱮ ᱦᱚᱸ ᱟᱹᱰᱤ ᱜᱟᱱ, ᱚᱸᱰᱮ ᱠᱷᱚᱱ ᱦᱚᱸ ᱟᱹᱰᱤ ᱜᱟᱱ ᱞᱟᱲᱟᱣ ᱮᱱᱟ, ᱦᱮᱸ ᱪᱮ? ᱛᱚ ᱤᱱᱟᱹ ᱠᱷᱟᱱ ᱱᱚᱜᱼᱚ ᱱᱚᱣᱟ ᱡᱤᱱᱤᱥ ᱠᱚᱫᱚ ᱟᱹᱞᱤᱧᱟᱜ ᱢᱮᱱ ᱫᱚ ᱱᱚᱜᱼᱚᱭ ᱡᱟᱦᱟᱸ ᱵᱤᱱ ᱢᱮᱱ ᱞᱮᱫ ᱛᱟᱦᱮᱸᱫ, ᱯᱟᱸᱪᱣᱤ ᱚᱱᱩᱥᱩᱪᱤ ᱵᱤᱱ ᱢᱮᱱᱮᱜᱼᱟ ᱥᱮ, ᱱᱚᱜᱼᱚᱭ ᱧᱮᱞ ᱵᱤᱱ᱾ ᱦᱳᱭ, ᱦᱳᱭ᱾ 75 ᱠᱚᱥᱪᱮᱱ ᱨᱮ ᱧᱮᱞ ᱵᱤᱱ ᱟᱹᱞᱤᱧᱟᱜ ᱥᱚᱝᱵᱤᱫᱷᱟᱱ पाँचवीं अनुसूची के संबंधित प्रावधान है। ᱦᱮᱸ, ᱦᱳᱭ, 244᱾ 244। ᱦᱮᱸ᱾ ᱱᱚᱜᱼᱚ ᱱᱟ ᱜᱮ ᱱᱤᱛᱚᱜ ᱟᱨ ᱱᱚᱣᱟ RPF ᱨᱮᱦᱚᱸ ᱦᱮᱡ ᱮᱱᱟ, ᱧᱮᱞ ᱵᱤᱱ᱾ ᱪᱮ ᱵᱟᱝ ᱜᱮ? ᱦᱳᱭ, ᱟᱹᱵᱤᱱ ᱜᱮᱵᱤᱱ ᱢᱮᱱᱮᱫ ᱛᱟᱦᱮᱸᱫ ᱡᱮ ᱟᱹᱞᱤᱧ ᱢᱟᱲᱟᱝ ᱨᱮ ᱱᱚᱣᱟ ᱠᱚᱥᱪᱮᱱ ᱛᱮᱦᱮᱧᱟᱜ ᱞᱤᱧ ᱢᱮᱛᱟᱵᱤᱱ ᱠᱟᱱᱟ ᱛᱚ, ᱨᱟᱭᱤᱴ ᱴᱩ ᱮᱡᱩᱠᱮᱥᱚᱱ ᱨᱮᱱᱟᱜ ᱦᱮᱡ ᱟᱠᱟᱱᱟ ᱟᱨ ᱯᱷᱤᱯᱛᱷ ᱮᱰᱤᱥᱚᱱ ᱨᱮᱱᱟᱜ᱾ ᱚᱱᱮ ᱯᱟᱸᱪᱣᱤ ᱚᱱᱩᱥᱩᱪᱤ ᱵᱤᱱ ᱢᱮᱱ ᱠᱮᱜᱼᱟ ᱥᱮ, ᱱᱚᱜᱼᱚᱭ ᱧᱮᱞ ᱵᱤᱱ, ᱟᱹᱞᱤᱧᱟᱜ ᱠᱚᱥᱪᱮᱱ ᱨᱮ ᱛᱟᱦᱮᱸ ᱠᱟᱱᱟ᱾ ᱡᱩᱫᱤ ᱟᱹᱞᱤᱧᱟᱜ ᱠᱚᱥᱪᱮᱱ ᱡᱩᱫᱤ ᱱᱟᱜ ᱥᱤᱨᱤᱭᱟᱥᱞᱤ ᱡᱟᱦᱟᱸᱭ ᱠᱚ ᱯᱟᱲᱦᱟᱣ ᱞᱮᱫ ᱛᱟᱦᱮᱸᱫ, ᱟᱹᱰᱤ ᱜᱟᱱ ᱠᱚᱥᱪᱮᱱ ᱤᱧ ᱞᱟᱹᱭ ᱟᱵᱤᱱᱟ ᱱᱚᱰᱮ ᱠᱷᱚᱱ ᱟᱹᱞᱤᱧ ᱥᱮᱢ ᱴᱩ ᱥᱮᱢ ᱦᱮᱡ ᱟᱠᱟᱱᱟ, ᱴᱷᱤᱠ ᱜᱮᱭᱟ? ᱟᱪᱪᱷᱟ, 10 ᱛᱟᱹᱨᱤᱠᱷ ᱫᱚ ᱱᱟᱦᱟᱜ, 10 ᱛᱟᱹᱨᱤᱠᱷ ᱫᱚ ᱤᱭᱟᱹ, ᱪᱮᱫ ᱠᱚ ᱢᱮᱱᱟ, ᱢᱚᱠ ᱴᱮᱥᱴ ᱱᱟᱜ ᱛᱟᱵᱚ ᱦᱩᱭᱩᱜᱼᱟ ᱪᱮ? ᱦᱳᱭ, ᱦᱳᱭ, ᱨᱮᱰᱤ ᱟᱠᱟᱫ ᱞᱤᱧ ᱱᱟᱜ, ᱦᱮᱸ ᱪᱮ? ᱟᱪᱪᱷᱟ᱾ ᱠᱚᱥᱪᱮᱱ ᱞᱤᱧ ᱨᱮᱰᱤ ᱟᱠᱟᱫ, ᱦᱮᱸ? ᱴᱷᱤᱠ, ᱴᱷᱤᱠ, ᱴᱷᱤᱠ᱾ ᱱᱚᱜᱼᱚᱭ ᱥᱚᱝᱵᱤᱫᱷᱟᱱ ᱫᱤᱵᱚᱥ ᱨᱮᱦᱚᱸ ᱞᱤᱧ ᱤᱭᱟᱹ ᱞᱮᱫ ᱛᱟᱦᱮᱸᱫ ᱱᱚᱰᱮ ᱠᱷᱚᱱ, ᱦᱮᱸ ᱪᱮ? ᱱᱚᱰᱮ ᱠᱷᱚᱱ ᱦᱚᱸ ᱟᱹᱰᱤ ᱜᱟᱱ ᱱᱚᱜᱼᱚᱭ ᱧᱮᱞ ᱫᱟᱲᱮᱭᱟᱜ ᱵᱚᱱ᱾ ᱟᱹᱞᱤᱧᱟᱜ ᱥᱠᱨᱤᱱ ᱧᱮᱞᱚᱜ ᱠᱟᱱᱟ ᱛᱚ? ᱧᱮᱞᱚᱜ ᱠᱟᱱᱟ, ᱧᱮᱞᱚᱜ ᱠᱟᱱᱟ᱾ ᱦᱳᱭ, ᱱᱚᱜᱼᱚᱭ ᱧᱮᱞ ᱵᱤᱱ ᱪᱮ? ᱱᱚᱜᱼᱚᱭ ᱧᱮᱞ ᱵᱤᱱ ᱚᱱᱩᱥᱩᱪᱤᱛ ᱱᱚᱜᱼᱚᱭ ᱤᱭᱟᱹ᱾ ᱟᱪᱪᱷᱟ, ᱱᱚᱣᱟ 19 ᱦᱤᱱᱫᱤ, ᱤᱝᱞᱤᱥ ᱦᱚᱸᱵᱤᱱ ᱤᱭᱟᱹ ᱞᱮᱫᱼᱟ ᱪᱮ ᱛᱟᱦᱮᱸᱫ? ᱵᱟᱝ, ᱠᱷᱟᱹᱞᱤ ᱦᱤᱱᱫᱤ ᱛᱮᱜᱮ ᱞᱤᱧ ᱥᱮᱴ ᱞᱮᱫ ᱛᱟᱦᱮᱸᱫ, ᱦᱳᱭ᱾ ᱦᱤᱱᱫᱤ ᱛᱮᱜᱮ? ᱱᱚᱜᱼᱚ ᱱᱟ ᱡᱟᱦᱟᱸ 23 ᱱᱚᱢᱵᱚᱨ ᱠᱚᱥᱪᱮᱱ ᱨᱮ ᱡᱟᱦᱟᱸ ᱞᱤᱧ ᱰᱟᱞᱟᱣ ᱟᱠᱟᱫᱼᱟ, SSC GD ᱡᱟᱦᱟᱸ 12 ᱛᱟᱹᱨᱤᱠᱷ ᱨᱮ ᱦᱮᱱᱟᱜ, ᱱᱚᱝᱠᱟ ᱦᱩᱵᱟᱦᱩ ᱱᱚᱝᱠᱟ ᱜᱮ ᱦᱮᱡ ᱞᱮᱱᱟ᱾ ᱵᱟᱠᱷᱟᱡ ᱧᱮᱞ ᱵᱮᱱ ᱚᱸᱰᱮᱱᱟᱜ ᱮᱱᱥᱟᱨ ᱠᱤ, ᱦᱮᱸ ᱪᱮ? ᱨᱤᱞᱤᱡᱽ ᱟᱠᱟᱫ ᱠᱚ ᱦᱚᱞᱟ᱾ ᱦᱳᱭ, ᱦᱩᱵᱟᱦᱩ ᱱᱚᱝᱠᱟ ᱜᱮ ᱦᱮᱡ ᱟᱠᱟᱱᱟ ᱚᱱᱟᱴᱟᱜ, ᱴᱷᱤᱠ ᱜᱮᱭᱟ? ᱟᱹᱞᱤᱧ ᱱᱚᱣᱟ 26 ᱱᱚᱵᱷᱮᱢᱵᱚᱨ ᱞᱤᱧ ᱤᱭᱟᱹ ᱞᱮᱫ ᱛᱟᱦᱮᱸᱫ, ᱟᱨ ᱱᱚᱣᱟ 12 ᱛᱟᱹᱨᱤᱠᱷᱟᱜ ᱤᱭᱟᱹ ᱨᱮ ᱮᱠᱫᱚᱢ ᱦᱩᱵᱟᱦᱩ ᱱᱚᱰᱮ ᱦᱮᱡ ᱟᱠᱟᱱᱟ ᱱᱚᱣᱟᱴᱟᱜ ᱠᱚ᱾ ᱛᱚ ᱚᱱᱮ ᱟᱹᱞᱤᱧᱟᱜ ᱱᱚᱣᱟ ᱢᱮᱱ ᱨᱮᱭᱟᱜ ᱫᱚ ᱱᱚᱣᱟ ᱠᱟᱱᱟ ᱡᱮ ᱡᱟᱦᱟᱸ ᱛᱤᱱᱟᱹᱜ ᱜᱮ ᱠᱚᱥᱪᱮᱱ ᱠᱚ ᱰᱟᱞᱟᱣ ᱠᱟᱱᱟ ᱱᱟᱦᱟᱜ, ᱪᱟᱦᱮ ᱜᱨᱩᱯ ᱨᱮ ᱚᱵᱡᱮᱠᱴᱤᱵᱷ ᱴᱟᱭᱤᱯ, ᱛᱚ ᱩᱥᱠᱳ ᱛᱷᱚᱲᱟ ᱥᱟ ᱥᱤᱨᱤᱭᱟᱥᱞᱤ ᱞᱮᱱᱟ ᱦᱮ᱾ ᱚᱱᱟ ᱠᱷᱟᱹᱛᱤᱨ ᱟᱹᱞᱤᱧ ᱱᱚᱣᱟ ᱞᱤᱧ ᱢᱮᱱᱮᱜᱼᱟ, ᱟᱹᱞᱤᱧ ᱯᱨᱩᱯᱷ ᱫᱮᱠᱷᱟᱣ ᱟᱹᱞᱤᱧ ᱡᱮ ᱵᱟᱝᱜᱮ ᱟᱵᱚ ᱡᱟᱦᱟᱸ ᱠᱚᱥᱪᱮᱱ ᱠᱚᱵᱚᱱ ᱥᱮᱴ ᱮᱜᱼᱟ ᱡᱮ ᱚᱱᱠᱟ ᱠᱚᱥᱪᱮᱱ ᱥᱮᱢ ᱡᱤᱱᱤᱥ ᱦᱟᱸᱰᱮ ᱦᱚᱸ ᱠᱚᱢᱤᱥᱚᱱᱮ ᱵᱮᱱᱟᱣᱮᱜᱼᱟ, ᱦᱮᱸ ᱪᱮ? ᱚᱱᱠᱟ ᱜᱮᱠᱚ ᱥᱮᱴ᱾ ᱛᱚ ᱚᱱᱟ ᱪᱤᱠᱟᱹ ᱠᱟᱹᱴᱤᱡ ᱛᱷᱚᱲᱟ ᱥᱟ ᱥᱤᱨᱤᱭᱟᱥᱞᱤ ᱱᱚᱣᱟ ᱠᱚ ᱦᱟᱛᱟᱣ ᱢᱟ, ᱴᱷᱤᱠ ᱜᱮᱭᱟ ᱪᱮ? ᱢᱟᱱᱮ ᱪᱮᱛᱟᱱ ᱪᱮᱛᱟᱱ ᱫᱚ ᱵᱟᱵᱚᱱ ᱧᱮᱞ ᱯᱟᱨᱚᱢ ᱜᱚᱫ ᱠᱟᱜᱼᱟ, ᱪᱮ ᱵᱟᱝ ᱪᱮᱛᱟᱱ ᱪᱮᱛᱟᱱ ᱫᱚ ᱵᱟᱵᱚᱱ ᱮᱴᱮᱢ ᱠᱟᱜᱼᱟ, ᱦᱮᱸ ᱪᱮ? ᱪᱟᱦᱮ ᱢᱮᱛᱷᱥ ᱦᱩᱭᱩᱜ ᱠᱟᱱ, ᱪᱟᱦᱮ ᱡᱤᱠᱮ ᱡᱤᱮᱥ ᱦᱩᱭᱩᱜ ᱠᱟᱱ, ᱴᱷᱤᱠ ᱜᱮᱭᱟ? ᱛᱚ ᱚᱱᱟ ᱠᱚᱫᱚ ᱡᱟᱦᱟᱸ ᱜᱮᱵᱚᱱ, ᱢᱟᱪᱮᱫ ᱠᱚᱠᱚ ᱮᱢᱟ ᱵᱚᱱ ᱠᱟᱱᱟ, ᱞᱟᱹᱭ ᱟᱵᱚᱱ ᱠᱟᱱᱟ ᱠᱚ, ᱚᱱᱟ ᱛᱷᱚᱲᱟ ᱥᱟ ᱥᱤᱨᱤᱭᱟᱥᱞᱤ ᱵᱚᱱ ᱦᱟᱛᱟᱣᱟ ᱚᱱᱟ ᱠᱚᱫᱚ, ᱦᱳᱭ᱾ ᱪᱚᱞᱚ᱾ ᱴᱷᱤᱠ ᱜᱮᱭᱟ᱾ ᱴᱷᱤᱠ ᱜᱮᱭᱟ᱾ ᱥᱟᱨ, ᱟᱹᱞᱤᱧ ᱟᱹᱰᱤ ᱟᱹᱰᱤ ᱥᱟᱨᱦᱟᱣ᱾ ᱥᱚᱨᱤ᱾ ᱢᱟ, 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 ᱢᱟ᱾ ᱥᱟᱨ, ᱤᱝᱞᱤᱥ ᱢᱤᱰᱤᱭᱟᱢ ᱛᱮᱦᱚᱸ ᱚᱱᱟ ᱜᱮ᱾ ᱥᱟᱨ, ᱤᱝᱞᱤᱥ ᱛᱮᱦᱚᱸ ᱛᱷᱚᱲᱟ ᱠᱚᱥᱪᱮᱱ ᱰᱟᱞᱟᱣ ᱵᱮᱱ, ᱠᱭᱩᱸᱠᱤ ᱦᱤᱱᱫᱤ ᱛᱷᱚᱲᱟ ᱵᱟᱝ ᱵᱩᱡᱷᱟᱹᱜ ᱟᱹᱞᱤᱧ᱾ ᱟᱪᱪᱷᱟ, ᱟᱪᱪᱷᱟ, ᱴᱷᱤᱠ ᱜᱮᱭᱟ, ᱰᱟᱞᱟᱣ ᱵᱚᱱ, ᱦᱮᱸ ᱪᱮ? ᱟᱫᱚ ᱱᱤᱭᱟᱹ, ᱪᱚᱞᱚ, ᱟᱹᱰᱤ ᱱᱟᱯᱟᱭ ᱠᱟᱛᱷᱟ ᱢᱮᱱ ᱠᱮᱜᱼᱟ ᱡᱮ ᱟᱹᱞᱤᱧ ᱦᱟᱸᱜ ᱰᱟᱞᱟᱣ, ᱟᱹᱞᱤᱧ ᱦᱟᱸᱜ ᱠᱚ ᱢᱮᱥᱮᱡᱽ ᱟᱹᱞᱤᱧ ᱠᱟᱱᱟ ᱡᱮ ᱚᱠᱚᱭ ᱦᱤᱱᱫᱤᱭᱟᱜ ᱯᱨᱚᱵᱞᱮᱢ ᱦᱩᱭᱩᱜ ᱠᱟᱱᱟ, ᱠᱤᱪᱷᱩ ᱠᱤᱪᱷᱩ ᱤᱝᱞᱤᱥᱟᱜ ᱯᱨᱚᱵᱞᱮᱢ ᱦᱩᱭᱩᱜ ᱠᱟᱱᱟ ᱪᱮ᱾ ᱴᱷᱤᱠ ᱜᱮᱭᱟ, ᱡᱟᱦᱟᱸ ᱛᱤᱱᱟᱹᱜ ᱱᱤᱛᱚᱜ ᱫᱷᱟᱹᱨᱤᱡ ᱛᱮᱵᱚᱱ ᱞᱟᱨᱱᱤᱝ ᱟᱠᱟᱱᱟ, ᱪᱚᱞᱚ ᱴᱷᱤᱠ ᱜᱮᱭᱟ᱾ ᱛᱚ ᱟᱹᱞᱤᱧ ᱞᱤᱧ ᱢᱮᱱᱟ ᱡᱮ ᱟᱵᱚ ᱤᱱᱟᱹᱜ ᱵᱚᱱ ᱯᱨᱮᱠᱴᱤᱥᱟ ᱡᱮ ᱯᱨᱮᱠᱴᱤᱥ ᱛᱮᱜᱮ ᱡᱟᱦᱟᱱ ᱡᱤᱱᱤᱥ ᱚᱱᱟ ᱪᱮᱫᱚᱜ ᱟᱵᱚᱱ᱾ ᱟᱹᱞᱤᱧ ᱫᱚ ᱥᱤᱢᱯᱚᱞ ᱮᱠ ᱥᱚᱨᱠᱟᱨᱤ ᱢᱤᱰᱤᱭᱟᱢ ᱥᱠᱩᱞ 2010 ᱨᱮ ᱢᱮᱴᱨᱤᱠ ᱞᱤᱧ ᱯᱟᱥ ᱟᱠᱟᱫᱼᱟ, ᱟᱨ ᱦᱤᱱᱫᱤ ᱢᱤᱰᱤᱭᱟᱢ ᱠᱟᱱᱟ ᱛᱟᱦᱮᱸᱫ, ᱦᱮᱸ ᱪᱮ? 10वीं ᱛᱟᱠ ᱫᱚ ᱟᱹᱞᱤᱧ ᱦᱤᱱᱫᱤ ᱢᱤᱰᱤᱭᱟᱢ ᱛᱮᱞᱤᱧ ᱯᱟᱲᱦᱟᱣ ᱮᱱᱟ᱾ ᱤᱱᱟᱹ ᱯᱚᱨᱮ ᱟᱹᱞᱤᱧᱟᱜ ᱤᱝᱞᱤᱥ ᱟᱹᱰᱤ ᱠᱚᱢᱡᱳᱨ ᱛᱟᱦᱮᱸ ᱠᱟᱱᱟ᱾ ᱤᱝᱞᱤᱥ ᱟᱹᱰᱤ ᱢᱩᱥᱠᱤᱞ ᱛᱮ ᱢᱮᱴᱨᱤᱠ ᱞᱤᱧ ᱯᱟᱥ ᱱᱚᱢᱵᱚᱨ ᱞᱤᱧ ᱟᱹᱜᱩ ᱞᱮᱜᱼᱟ ᱤᱝᱞᱤᱥ, ᱦᱮᱸ ᱪᱮ? ᱱᱤᱛᱚᱝ ᱫᱚ ᱟᱹᱞᱤᱧ ᱤᱝᱞᱤᱥ ᱛᱮ ᱟᱹᱞᱤᱧ ᱥᱟᱞᱟᱜ ᱨᱚᱲ ᱦᱚᱸᱯᱮ ᱫᱟᱲᱮᱭᱟᱜᱼᱟ, ᱤᱝᱞᱤᱥ ᱛᱮ ᱪᱤᱴᱷᱤ ᱯᱮ ᱚᱞ ᱦᱚᱪᱚ ᱫᱟᱲᱮᱭᱟᱞᱤᱧᱟ, ᱤᱝᱞᱤᱥ ᱛᱮ ᱠᱚᱥᱪᱮᱱ ᱯᱮ ᱵᱮᱱᱟᱣ ᱦᱚᱪᱚ ᱫᱟᱲᱮᱭᱟᱞᱤᱧᱟ, ᱢᱟᱱᱮ ᱤᱝᱞᱤᱥ ᱛᱮ ᱡᱚᱛᱚ ᱡᱤᱱᱤᱥ ᱟᱹᱞᱤᱧ ᱞᱤᱧ ᱠᱚᱨᱟᱣ ᱫᱟᱲᱮᱭᱟᱜᱼᱟ᱾ ᱪᱮᱠᱟ ᱦᱩᱭᱱᱟ? ᱪᱮᱠᱟᱛᱮ ᱟᱹᱞᱤᱧ ᱟᱹᱰᱤ ᱠᱚᱥᱴᱚ ᱟᱹᱞᱤᱧ, ᱢᱟᱱᱮ ᱤᱝᱞᱤᱥ ᱨᱮ ᱢᱟᱱᱮ ᱡᱚᱛᱚ ᱠᱷᱚᱱ ᱠᱚᱢ ᱱᱚᱢᱵᱚᱨ ᱞᱤᱧ ᱟᱹᱜᱩ ᱞᱮᱜᱼᱟ ᱢᱮᱴᱨᱤᱠ ᱨᱮ ᱛᱟᱦᱮᱸᱱ, ᱦᱮᱸ ᱪᱮ? ᱞᱮᱠᱤᱱ ᱱᱤᱛᱚᱝ ᱟᱹᱞᱤᱧ ᱤᱝᱞᱤᱥ ᱫᱚ ᱢᱟᱱᱮ ᱡᱚᱛᱚ ᱞᱤᱧ ᱪᱮᱫ ᱠᱮᱜᱼᱟ᱾ ᱤᱝᱞᱤᱥ ᱛᱮ ᱠᱚᱥᱪᱮᱱ ᱵᱤᱱ ᱵᱮᱱᱟᱣ ᱫᱟᱲᱮᱭᱟᱜᱼᱟ ᱞᱤᱧ, ᱨᱚᱲ ᱫᱟᱞᱤᱧ, ᱠᱚᱥᱪᱮᱱ ᱠᱚ ᱮᱢᱟᱞᱤᱧᱟ, ᱚᱱᱟᱞᱤᱧ ᱥᱚᱞᱵᱷ ᱫᱟᱲᱮᱭᱟᱜᱼᱟ, ᱟᱹᱞᱤᱧ ᱠᱷᱩᱫ ᱠᱚᱥᱪᱮᱱ ᱞᱤᱧ ᱠᱞᱤᱭᱟᱨ ᱫᱟᱲᱮᱭᱟᱜᱼᱟ᱾ ᱛᱚ ᱟᱯᱮ ᱦᱚᱸᱞᱤᱧ ᱢᱮᱱᱟ, ᱡᱩᱫᱤ ᱯᱮ ᱪᱟᱦᱟᱣᱟ ᱥᱮ, ᱡᱟᱦᱟᱸᱭ ᱤᱝᱞᱤᱥ ᱨᱮᱭᱟᱜ ᱯᱨᱚᱵᱞᱮᱢ ᱫᱟᱲᱮᱭᱟᱜᱼᱟ, ᱤᱝᱞᱤᱥ ᱦᱚᱸᱭ ᱫᱟᱲᱮᱭᱟᱜᱼᱟ, ᱡᱟᱦᱟᱸᱭ ᱦᱤᱱᱫᱤ ᱨᱮᱭᱟᱜ ᱯᱨᱚᱵᱞᱮᱢ ᱫᱟᱲᱮᱭᱟᱜ ᱠᱟᱱᱟᱭ, ᱩᱱᱤ ᱦᱤᱱᱫᱤ ᱦᱚᱸᱭ ᱪᱮᱫ ᱫᱟᱲᱮᱭᱟᱜᱼᱟ᱾ ᱚᱱᱟ ᱞᱟᱹᱜᱤᱫ ᱫᱚ ᱠᱷᱟᱹᱞᱤ ᱯᱨᱮᱠᱴᱤᱥ ᱦᱩᱭᱩᱜᱼᱟ, ᱯᱩᱨᱟᱹ ᱯᱨᱮᱠᱴᱤᱥ ᱦᱩᱭᱩᱜᱼᱟ, ᱴᱷᱤᱠ ᱜᱮᱭᱟ? ᱴᱷᱤᱠ ᱜᱮᱭᱟ, ᱟᱯᱮ ᱡᱟᱦᱟᱸ ᱞᱮᱠᱟ ᱯᱮ ᱢᱮᱱᱟ ᱚᱱᱠᱟ ᱜᱮ ᱟᱞᱮ ᱥᱮᱫ ᱠᱷᱚᱱ ᱫᱚ ᱧᱟᱢᱚᱜᱼᱟ ᱥᱟᱦᱭᱳᱜᱽ, ᱤᱝᱞᱤᱥ ᱛᱮᱦᱚᱸ ᱰᱟᱞᱟᱣ ᱟᱯᱮ ᱱᱟᱦᱟᱜ, ᱦᱮᱸ, ᱜᱟᱯᱟ ᱢᱮᱭᱟᱝ ᱠᱷᱚᱱ ᱫᱚ᱾ ᱛᱚ ᱴᱷᱤᱠ ᱜᱮᱭᱟ᱾ ᱜᱮᱭᱟ, ᱟᱹᱰᱤ ᱟᱹᱰᱤ ᱥᱟᱨᱦᱟᱣ ᱢᱟ ᱛᱚᱵᱮ᱾ ᱦᱮᱸ, ᱢᱟ ᱨᱚᱵᱤᱱᱫᱨᱚ ᱜᱚᱢᱠᱮ, ᱪᱮᱫ ᱵᱤᱱ ᱢᱮᱱᱮᱫ ᱛᱟᱦᱮᱸᱫ ᱢᱟᱥᱮ? ᱵᱟᱝᱟ, ᱵᱟᱝᱟ, ᱚᱱᱠᱟ ᱫᱚ ᱪᱮᱫ ᱦᱚᱸ ᱠᱷᱟᱥ ᱵᱟᱹᱞᱤᱧ ᱢᱮᱱᱮᱫᱼᱟ᱾ ᱟᱫᱚ ᱚᱱᱟ ᱜᱮᱞᱤᱧ ᱞᱟᱹᱭᱮᱫᱼᱟ, ᱡᱟᱦᱟᱸ ᱞᱮᱠᱟ ᱟᱵᱚᱨᱮᱱ ᱜᱚᱢᱠᱮ ᱠᱚ ᱮᱯᱷᱚᱨᱴ ᱠᱚ ᱞᱟᱜᱟᱣ ᱠᱟᱜᱼᱟ, ᱟᱨ ᱡᱩᱫᱤ ᱜᱤᱫᱽᱨᱟᱹ ᱠᱚ ᱤᱱᱴᱟᱨᱮᱥᱴ ᱦᱤᱡᱩᱜ ᱜᱮᱭᱟ, ᱛᱚ ᱥᱟᱵᱷᱟᱵᱤᱠ ᱟᱵᱚ ᱟᱨᱦᱚᱸ ᱢᱮᱦᱱᱚᱛ ᱞᱟᱹᱜᱤᱫ ᱵᱚ ᱟᱫᱚ ᱢᱮᱱ ᱦᱩᱭᱩᱜ ᱠᱟᱱᱟ, ᱴᱷᱤᱠ ᱦᱩᱭᱩᱜ ᱫᱚᱨᱠᱟᱨᱚᱜ ᱠᱟᱱᱟ, ᱛᱟᱠᱤ ᱟᱵᱚ ᱟᱨᱦᱚᱸ ᱚᱱᱟ ᱚᱱᱠᱟ ᱰᱮᱞᱤ ᱵᱷᱮᱞᱤ ᱵᱚᱱ ᱪᱮᱥᱴᱟᱭᱟ᱾ ᱟᱫᱚ ᱤᱧ ᱤᱱᱟᱹᱜᱤᱧ ᱞᱟᱹᱭᱟ, ᱟᱫᱚ ᱟᱹᱰᱤ ᱥᱟᱨᱦᱟᱣ ᱠᱤᱱᱟ ᱟᱯᱮ ᱡᱚᱛᱚ ᱟᱹᱰᱤ ᱠᱩᱨᱩᱢᱩᱴᱩ ᱪᱷᱩᱴᱟᱹᱣ ᱛᱟᱵᱚᱱᱟ ᱛᱮᱦᱮᱧᱟᱜ ᱦᱚᱸ᱾ ᱱᱚᱣᱟ ᱵᱤᱡᱤ ᱴᱟᱭᱤᱢ ᱥᱤᱰᱩᱞ ᱵᱷᱤᱛᱤᱨ ᱨᱮ ᱴᱟᱭᱤᱢ ᱚᱰᱚᱠ ᱠᱟᱛᱮ, ᱱᱚᱜᱼᱚᱭ ᱡᱮ ᱟᱵᱚ ᱱᱚᱣᱟ ᱢᱤᱫᱴᱟᱝ ᱵᱚᱱ ᱢᱤᱥᱚᱱ ᱵᱚᱱ ᱪᱟᱹᱞᱩ ᱟᱠᱟᱫᱼᱟ, ᱛᱚ ᱱᱚᱣᱟ ᱢᱟ ᱵᱟᱭ ᱜᱟᱱ ᱜᱚᱫᱚᱜᱼᱟ᱾ ᱛᱚ ᱯᱷᱤᱨ ᱵᱷᱤ ᱟᱫᱚ ᱡᱟᱦᱟᱸ ᱥᱴᱩᱰᱮᱱᱴ ᱠᱚᱣᱟᱜ ᱜᱮ ᱱᱤᱭᱟᱹ ᱜᱮ ᱱᱮᱦᱚᱨ ᱛᱟᱦᱮᱱᱟ, ᱢᱟᱹᱭ ᱠᱚ ᱵᱟᱹᱵᱩ ᱠᱚᱴᱷᱮᱱ, ᱛᱟᱠᱤ ᱟᱯᱮ ᱦᱚᱸ ᱯᱩᱨᱟᱹ ᱮᱯᱷᱚᱨᱴ ᱞᱟᱜᱟᱣ ᱛᱟᱵᱚᱱ ᱯᱮ᱾ ᱢᱟᱱᱮ ᱟᱯᱮ ᱵᱟᱲᱟᱭ ᱫᱟᱲᱮᱭᱟᱜ ᱠᱟᱱ ᱜᱮᱭᱟ, ᱢᱟᱱᱮ ᱡᱚᱵ ᱛᱟᱦᱮᱱ ᱛᱩᱞᱩᱡ ᱱᱚᱣᱟ ᱴᱟᱭᱤᱢ ᱡᱟᱦᱟᱸ ᱞᱮᱠᱟ ᱱᱩᱭ ᱵᱤᱴᱤ ᱜᱤᱫᱽᱨᱟᱹᱭ ᱞᱟᱹᱭ ᱠᱮᱜᱼᱟ, ᱤᱝᱞᱤᱥ ᱛᱮ ᱱᱚᱣᱟ ᱪᱮᱫ ᱞᱮᱠᱟ ᱦᱩᱭ ᱫᱟᱲᱮᱭᱟᱜᱼᱟ ᱵᱟᱝ, ᱵᱟᱠᱷᱨᱟ ᱵᱚᱱ ᱥᱟᱯᱲᱟᱜ ᱠᱟᱛᱮ ᱠᱤᱱ ᱥᱤᱧ ᱧᱤᱫᱟᱹ ᱠᱤᱱ ᱪᱷᱩᱴᱟᱹᱣ ᱠᱟᱱᱟ᱾ ᱛᱚ ᱚᱱᱟᱜᱮ ᱢᱮᱱ ᱠᱟᱛᱷᱟ ᱦᱩᱭᱩᱜ ᱠᱟᱱᱟ, ᱟᱞᱮ ᱮᱯᱷᱚᱨᱴ ᱞᱟᱜᱟᱣ ᱥᱩᱢᱩᱝ ᱛᱮᱫᱚ ᱵᱟᱭ ᱜᱟᱱᱚᱜᱼᱟ᱾ ᱛᱚ ᱟᱯᱮ ᱦᱚᱸ ᱱᱚᱣᱟ ᱨᱮ ᱟᱹᱰᱤᱜᱟᱱ ᱢᱮᱦᱱᱚᱛ ᱨᱮ ᱦᱩᱭᱩᱜ ᱯᱮ ᱛᱟᱵᱚᱱᱟ, ᱛᱟᱠᱤ ᱮᱱᱦᱚᱸ ᱯᱟᱞᱮ ᱵᱷᱟᱹᱜᱤ ᱵᱚᱱ ᱨᱮᱡᱟᱞᱴ ᱫᱟᱲᱮᱭᱟᱜᱼᱟ, ᱤᱱᱟᱹ ᱜᱮᱞᱤᱧ ᱢᱮᱱᱮᱫᱼᱟ ᱟᱫᱚ᱾ ᱵᱟᱝ, ᱠᱤᱪᱷᱩ ᱫᱤᱱ ᱯᱚᱨᱮ ᱫᱚ ᱱᱟᱦᱟᱜ ᱤᱝᱞᱤᱥ ᱛᱮᱦᱚᱸ ᱯᱮ ᱧᱟᱢᱟ, ᱦᱤᱱᱫᱤ ᱛᱮᱦᱚᱸ ᱢᱟ ᱱᱟᱦᱟᱜ ᱯᱮ ᱧᱟᱢᱮᱫ ᱜᱮᱭᱟ, ᱟᱨ ᱩᱲᱤᱭᱟᱹ ᱛᱮᱦᱚᱸ ᱱᱟᱦᱟᱜ ᱯᱮ ᱧᱟᱢᱟ᱾ ᱪᱮᱫ ᱞᱮᱠᱟᱨᱮ, ᱱᱤᱛᱚᱜ ᱱᱟᱦᱟᱜ ᱡᱚᱠᱷᱚᱱ ᱜᱮ ᱦᱟᱸᱰᱮ ᱚᱯᱷᱞᱟᱭᱤᱱ ᱠᱞᱟᱥ ᱨᱮᱫᱚ ᱱᱟᱦᱟᱜ ᱯᱮᱭᱟ ᱥᱮᱴ ᱨᱮ ᱱᱟᱦᱟᱜ ᱠᱤᱛᱟᱹᱵ ᱫᱚ ᱠᱤᱨᱤᱧᱚᱜ ᱞᱮᱠᱟᱞᱮ ᱵᱩᱡᱷᱟᱹᱣᱮᱫᱼᱟ᱾ ᱟᱨ ᱟᱹᱞᱤᱧ ᱫᱚ ᱱᱟᱦᱟᱜ ᱤᱝᱞᱤᱥ ᱟᱜ ᱞᱤᱧ ᱢᱟᱜᱟᱣ ᱟᱠᱟᱫᱼᱟ ᱟᱹᱞᱤᱧ ᱴᱷᱮᱡ ᱫᱚ᱾ ᱛᱚ ᱡᱟᱦᱟᱸ ᱜᱮ, ᱛᱚ ᱚᱱᱟ ᱠᱚᱜᱮ ᱱᱟᱦᱟᱜ ᱯᱷᱳᱴᱳ ᱧᱚᱜ ᱠᱟᱛᱮ ᱵᱚᱱ ᱰᱟᱞᱟᱣᱟ, ᱪᱮ ᱚᱱᱟ ᱞᱮᱠᱟᱛᱮ ᱠᱚᱥᱪᱮᱱ ᱵᱮᱱᱟᱣ ᱠᱟᱛᱮ ᱱᱟᱦᱟᱜ ᱵᱚᱱ ᱯᱳᱥᱴᱟ, ᱴᱷᱤᱠᱟ? ᱛᱚ ᱵᱟᱲᱟᱭ ᱜᱮᱭᱟᱞᱮ ᱠᱤᱪᱷᱩ ᱯᱨᱚᱵᱞᱮᱢ ᱦᱩᱭᱩᱜ ᱜᱮᱭᱟ, ᱟᱨ ᱯᱨᱚᱵᱞᱮᱢ ᱞᱮᱠᱟ ᱛᱮᱜᱮ ᱟᱵᱚ ᱦᱚᱸ ᱥᱟᱯᱲᱟᱣ ᱦᱩᱭ ᱟᱵᱚᱱᱟ᱾ ᱟᱨ ᱦᱤᱱᱫᱤ ᱵᱟᱵᱚ ᱪᱮᱫ ᱟᱠᱟᱫ ᱠᱷᱟᱡ ᱮᱴᱞᱤᱥᱴ ᱯᱟᱲᱦᱟᱣ ᱵᱚᱱ ᱯᱟᱲᱦᱟᱣ ᱫᱟᱲᱮᱭᱟᱜ ᱢᱟ, ᱱᱤᱝᱠᱟᱹ ᱦᱚᱸ ᱠᱚᱢ ᱥᱮ ᱠᱚᱢ ᱠᱟᱹᱡ ᱠᱟᱹᱡ ᱯᱨᱮᱠᱴᱤᱥ ᱤᱫᱤ ᱢᱟ ᱛᱟᱵᱚ, ᱦᱮᱸ ᱪᱮ? ᱴᱷᱤᱠ ᱜᱮᱭᱟ, ᱮᱱᱠᱷᱟᱡ ᱟᱹᱰᱤ ᱜᱷᱟᱹᱲᱤᱠᱚᱜ ᱠᱟᱱᱟ᱾ ᱜᱷᱟᱹᱲᱤᱠ ᱢᱟᱱᱮ ᱪᱮᱫ ᱞᱮᱠᱟ? ᱦᱳᱭ, 9:30 ᱦᱩᱭᱱᱟ, 1.5 ᱜᱷᱚᱱᱴᱟ ᱦᱩᱭᱱᱟ, ᱦᱮᱸ ᱪᱮ? ᱛᱚ 1.5 ᱜᱷᱚᱱᱴᱟ ᱟᱹᱰᱤ ᱫᱚ ᱵᱟᱭ ᱰᱷᱮᱨᱟ᱾ ᱟᱫᱚ ᱱᱤᱝᱠᱟᱹ ᱫᱷᱟᱨᱟ ᱜᱮ ᱱᱟᱦᱟᱜ 1 ᱜᱷᱚᱱᱴᱟ ᱠᱷᱚᱡ 10-15 ᱢᱤᱱᱤᱴ ᱦᱩᱭᱩᱜ ᱢᱟ, ᱤᱱᱠᱟᱹ ᱜᱮ ᱱᱟᱦᱟᱜ ᱰᱮᱞᱤ ᱰᱮᱞᱤ ᱜᱮ, ᱢᱤᱫ ᱫᱤᱱ ᱨᱮᱫᱚ ᱵᱟᱵᱚ ᱪᱟᱵᱟᱭᱟ, ᱦᱮᱸ ᱪᱮ? ᱥᱤᱰᱩᱞ ᱴᱟᱭᱤᱢ ᱨᱮᱜᱮ ᱱᱚᱝᱠᱟ ᱜᱮ ᱱᱟᱦᱟᱜ ᱛᱟᱵᱚ 8 ᱵᱟᱡᱮ ᱡᱚᱭᱮᱱ ᱢᱟ, 8 ᱵᱟᱡᱮ 5 ᱢᱤᱱᱤᱴ ᱵᱷᱤᱛᱤᱨ ᱨᱮ ᱡᱚᱭᱮᱱ ᱪᱟᱵᱟᱭ ᱢᱟ, ᱛᱟᱨᱯᱚᱨᱮ 8 ᱵᱟᱡᱮ ᱠᱷᱚᱡ 5 ᱨᱮᱫᱚ ᱠᱞᱟᱥ ᱵᱚᱱ ᱥᱴᱟᱨᱴᱟ᱾ ᱛᱟᱨᱯᱚᱨᱮ ᱞᱟᱥᱴ ᱨᱮ ᱡᱟᱦᱟᱸᱭ ᱜᱮ 10-15 ᱢᱤᱱᱤᱴ ᱱᱚᱝᱠᱟᱱᱟᱜ ᱡᱤᱠᱮ ᱠᱚ ᱪᱮ ᱮᱢᱟᱱᱟᱜ ᱠᱚ ᱡᱟᱦᱟᱱᱟᱜ ᱠᱚᱜᱮ ᱱᱟᱦᱟᱜ ᱵᱚᱱ ᱰᱤᱥᱠᱟᱥᱚᱱ ᱧᱚᱜᱟ, ᱴᱷᱤᱠᱟ? ᱴᱷᱤᱠᱟ, ᱮᱱᱠᱷᱟᱡ ᱛᱚᱵᱮ ᱛᱮᱦᱮᱧ ᱫᱚᱵᱚᱱ ᱢᱩᱪᱟᱹᱫᱟ ᱪᱮ ᱪᱮᱫ? ᱨᱚᱛᱤᱠᱟᱱᱛᱚ ᱜᱚᱢᱠᱮ ᱛᱟᱹᱠᱤᱱ ᱛᱮᱦᱮᱧ ᱯᱟᱞᱮ ᱵᱟᱹᱠᱤᱱ ᱡᱚᱭᱮᱱ ᱟᱠᱟᱫᱼᱟ᱾ ᱟᱪᱪᱷᱟ, ᱴᱷᱤᱠ ᱜᱮᱭᱟ, ᱮᱱᱠᱷᱟᱡ ᱛᱮᱦᱮᱧᱟᱜ ᱠᱞᱟᱥ ᱫᱚᱵᱚᱱ ᱱᱚᱰᱮ ᱵᱚᱱ ᱪᱟᱵᱟᱭᱮᱜᱼᱟ, ᱟᱨ ᱜᱟᱯᱟ ᱱᱟᱦᱟᱜ ᱱᱩᱠᱤᱱ ᱨᱟᱢᱫᱟᱥ ᱥᱟᱨ ᱛᱟᱹᱠᱤᱱ ᱜᱮ, ᱜᱟᱯᱟ ᱟᱹᱠᱤᱱᱟᱜ ᱠᱞᱟᱥ ᱜᱮ ᱱᱟᱦᱟᱜ ᱵᱚᱱ ᱚᱱᱟ ᱠᱚᱢᱯᱟᱣᱩᱱᱰ ᱤᱱᱴᱟᱨᱮᱥᱴ ᱤᱫᱤ ᱠᱟᱛᱮ ᱱᱟᱦᱟᱜ ᱠᱤᱱ ᱯᱩᱨᱟᱹᱣᱟ᱾ ᱮᱱᱠᱷᱟᱡ ᱫᱚ ᱢᱚᱴᱟᱢᱩᱴᱤ ᱱᱚᱣᱟ ᱯᱟᱨᱥᱮᱱᱴᱮᱡᱽ ᱨᱮᱱᱟᱜ ᱤᱱᱴᱟᱨᱮᱥᱴ, ᱞᱚᱥ, ᱯᱨᱚᱯᱷᱤᱴ ᱫᱚ ᱠᱤᱪᱷᱩ ᱠᱤᱪᱷᱩ ᱵᱚᱱ ᱪᱟᱵᱟ ᱠᱮᱜᱼᱟ ᱱᱟᱦᱟᱜ᱾ ᱛᱟᱨᱯᱚᱨᱮ ᱡᱟᱦᱟᱸ ᱜᱮ ᱱᱮᱠᱥᱴ ᱫᱚ ᱱᱟᱦᱟᱜ ᱟᱨᱦᱚᱸ ᱨᱤᱡᱚᱱᱤᱝ ᱵᱚᱱ ᱧᱮᱞᱟ ᱱᱮᱠᱥᱴ ᱩᱭᱤᱠ, ᱴᱷᱤᱠᱟ? ᱟᱨ 10 ᱛᱟᱹᱨᱤᱠᱷ ᱫᱚ ᱱᱟᱦᱟᱜ ᱛᱟᱵᱚ ᱡᱮ ᱚᱱᱮ ᱵᱚᱱ ᱢᱮᱱ ᱠᱮᱜᱼᱟ ᱱᱟᱦᱟᱜ, ᱢᱚᱠ ᱴᱮᱥᱴ ᱱᱟᱦᱟᱜ ᱦᱩᱭᱩᱜᱼᱟ᱾ ᱚᱱᱟ ᱦᱤᱥᱟᱹᱵ ᱛᱮ ᱡᱟᱦᱟᱸ ᱜᱮ ᱛᱟᱵᱚ ᱯᱨᱤᱯᱮᱭᱟᱨ ᱠᱚᱜ ᱢᱟ, ᱴᱷᱤᱠᱟ? ᱴᱷᱤᱠ ᱜᱮᱭᱟ, ᱢᱟ ᱛᱚᱵᱮ᱾ ᱴᱷᱤᱠ ᱜᱮᱭᱟ, ᱴᱷᱤᱠ ᱜᱮᱭᱟ, ᱢᱟ ᱛᱚᱵᱮ᱾ ᱴᱷᱤᱠ, ᱡᱚᱦᱟᱨ᱾ ᱡᱚᱦᱟᱨ, ᱡᱚᱦᱟᱨ᱾